ᱟᱹᱰᱤ ᱢᱤᱫᱴᱮᱱ ᱨᱮᱯᱮᱡ ᱪᱟᱞᱟᱜ ᱠᱟᱱᱟ ᱵᱚᱞᱮ, ᱵᱷᱟᱥᱟ ᱨᱮᱱᱟᱜ ᱛᱮ ᱥᱮ ᱨᱚᱲ ᱨᱮᱱᱟᱜ ᱛᱮ, ᱚᱠᱟ ᱫᱚᱠᱚ ᱢᱮᱱᱟ ᱵᱚᱞᱮ, ᱱᱤᱛᱚᱜ ᱤᱧ ᱟᱵᱮᱱ ᱴᱷᱮᱱ ᱤᱧ ᱜᱟᱞᱢᱟᱨᱟᱣ ᱮᱫᱟ, ᱟᱹᱞᱤᱧ ᱟᱵᱮᱱ ᱛᱮ, ᱴᱷᱤᱠ ᱜᱮᱭᱟ, ᱟᱵᱮᱱ ᱵᱟᱨ ᱦᱚᱲ ᱢᱮᱱᱛᱮ ᱞᱤᱧ ᱜᱟᱞᱢᱟᱨᱟᱣ ᱮᱫᱟ᱾ ᱟᱨ ᱠᱤᱪᱷᱩ ᱧᱮᱧᱮᱞᱤᱭᱟᱹ ᱦᱚᱲ ᱠᱚ ᱢᱮᱱᱟ ᱵᱚᱞᱮ, ᱵᱟᱝ ᱦᱚᱧᱦᱟᱨᱤᱧ ᱠᱟᱱ ᱛᱟᱢᱟᱭ ᱥᱮ ᱦᱚᱧᱦᱟᱨᱤᱧ ᱠᱟᱱ ᱛᱟᱢᱟᱭ, ᱚᱱᱠᱟ ᱠᱚ ᱢᱮᱱᱟ᱾ ᱱᱤᱭᱟᱹ ᱪᱮᱫ ᱞᱮᱠᱟᱢ ᱧᱮᱞ ᱧᱟᱢᱟ? ᱦᱚᱸ, ᱱᱚᱣᱟ ᱠᱚᱢᱟ ᱴᱷᱤᱠ ᱛᱮᱜᱮ ᱳᱰᱤᱥᱟ ᱨᱤᱱ ᱦᱚᱲ ᱥᱮ ᱵᱮᱝᱜᱚᱞ ᱨᱤᱱ ᱦᱚᱲ ᱢᱟᱠᱚ ᱱᱚᱣᱟ ᱠᱚ ᱯᱨᱚᱪᱚᱞᱚᱱᱮᱫ ᱜᱮᱭᱟ, ᱞᱟᱹᱜᱩᱭᱮᱫ ᱜᱮᱭᱟ ᱠᱚ᱾ ᱢᱮᱱᱠᱷᱟᱱ ᱡᱟᱦᱟᱸᱭ ᱠᱚ ᱱᱚᱣᱟ ᱵᱟᱝ ᱠᱚ ᱠᱩᱥᱤᱭᱟᱜ ᱠᱟᱱᱟ, ᱩᱱᱠᱩ ᱴᱷᱮᱱ ᱪᱮᱫ ᱮᱴᱠᱮᱴᱚᱬᱮ ᱛᱟᱦᱮᱸ ᱠᱚᱜᱼᱟ, ᱩᱱᱠᱩ ᱫᱚ ᱟᱠᱚ ᱠᱚ ᱵᱟᱲᱟᱭᱟ᱾ ᱟᱨ ᱟᱵᱚ ᱡᱩᱫᱤ ᱵᱚᱱ ᱧᱮᱞᱟ ᱢᱤᱫᱴᱤᱡ ᱞᱮᱝᱜᱩᱭᱮᱡᱽ ᱨᱮᱱᱟᱜ, ᱳᱰᱤᱥᱟ ᱨᱮᱱᱟᱜ ᱠᱟᱛᱷᱟ ᱡᱩᱫᱤᱧ ᱢᱮᱱᱟ, ᱳᱰᱤᱥᱟ ᱨᱮ ᱟᱞᱮ 100 ᱠᱤᱞᱳᱢᱤᱴᱟᱨ ᱰᱤᱥᱴᱮᱱᱥ ᱨᱮ ᱟᱞᱮᱭᱟᱜ ᱞᱮᱝᱜᱩᱭᱮᱡᱽ ᱛᱟᱞᱮ ᱵᱚᱫᱚᱞᱚᱜ ᱠᱟᱱᱟ᱾ ᱟᱹᱵᱤᱱ ᱡᱟᱦᱟᱸ ᱥᱮᱫ ᱜᱮᱵᱤᱱ ᱪᱟᱞᱟᱜᱼᱟ, ᱤᱥᱴ ᱳᱰᱤᱥᱟ, ᱥᱟᱣᱩᱛᱷ ᱳᱰᱤᱥᱟ, ᱱᱚᱨᱛᱷ ᱳᱰᱤᱥᱟ, ᱡᱟᱦᱟᱸ ᱥᱮᱫ ᱜᱮᱵᱤᱱ ᱪᱟᱞᱟᱜ, ᱞᱮᱝᱜᱩᱭᱮᱡᱽ ᱨᱮᱱᱟᱜ ᱰᱤᱯᱷᱟᱨᱮᱱᱴ ᱛᱟᱦᱮᱱ ᱠᱟᱱᱟ᱾ ᱤᱠᱷᱟᱹᱱ ᱮᱱ ᱨᱮᱦᱚᱸ ᱳᱰᱤᱥᱟ ᱨᱤᱱ ᱦᱚᱲ ᱢᱟᱱᱮ ᱞᱮᱝᱜᱩᱭᱮᱡᱽ ᱤᱫᱤ ᱠᱟᱛᱮ ᱟᱠᱚ ᱡᱚᱦᱟᱨ ᱜᱮ ᱥᱟᱱᱟᱢ ᱠᱚ, ᱱᱤᱭᱟᱹ ANH news Bihar ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱜᱟᱞᱢᱟᱨᱟᱣᱟ ᱟᱵᱚ ᱵᱷᱟᱥᱟ ᱵᱟᱨᱮᱛᱮ᱾ ᱪᱮᱫ ᱞᱮᱠᱟ ᱩᱲᱤᱥᱥᱟ ᱨᱮᱱᱟᱜ ᱵᱷᱟᱥᱟ ᱟᱞᱟᱜᱽ ᱜᱮᱭᱟ, ᱵᱟᱝᱜᱟᱞ ᱨᱮᱱᱟᱜ ᱟᱵᱚ ᱦᱚᱲᱟᱜ ᱟᱞᱟᱜᱽ ᱜᱮᱭᱟ, ᱩᱲᱤᱥᱥᱟ ᱨᱮᱱᱟᱜ, ᱵᱟᱝ, ᱟᱥᱟᱢ ᱨᱮᱱᱟᱜ ᱟᱞᱟᱜᱽ ᱜᱮᱭᱟ᱾ ᱟᱭᱢᱟ ᱡᱟᱭᱜᱟ ᱡᱟᱭᱜᱟ ᱨᱮ ᱟᱵᱚ ᱥᱟᱱᱛᱷᱟᱞᱟᱜ ᱡᱮ ᱵᱷᱟᱥᱟ ᱢᱮᱱᱟᱜᱼᱟ, ᱠᱩᱪ ᱱᱟ ᱠᱩᱪ ᱱᱟᱥᱮᱭᱟᱜ ᱟᱞᱟᱜᱽ ᱜᱮ ᱛᱟᱵᱚᱱᱟ᱾ ᱟᱫᱚ ᱚᱱᱟ ᱵᱟᱨᱮᱛᱮ ᱛᱮᱦᱮᱧ ᱜᱟᱞᱢᱟᱨᱟᱣᱟ ᱟᱵᱚ ᱥᱚᱸᱜᱮ ᱛᱮ ᱫᱩᱠᱷᱩᱨᱟᱢ ᱥᱚᱨᱮᱱ ᱢᱮᱱᱟᱭᱟ, ᱩᱲᱤᱥᱥᱟ ᱯᱚᱱᱚᱛ ᱠᱷᱚᱱ᱾ ᱟᱫᱚ ᱚᱱᱛᱮ ᱠᱷᱚᱱ ᱜᱮᱵᱚᱱ ᱜᱟᱞᱢᱟᱨᱟᱣᱟ ᱡᱮ ᱯᱚᱱᱰᱤᱛ ᱨᱚᱜᱷᱩᱱᱟᱛᱷ ᱢᱩᱨᱢᱩ ᱚᱱᱟ ᱫᱤᱥᱚᱢ ᱠᱷᱚᱱ ᱜᱮ ᱡᱟᱱᱟᱢ ᱠᱟᱱ ᱛᱟᱵᱚᱱᱟᱭ᱾ ᱚᱸᱰᱮ ᱠᱷᱚᱱ ᱜᱮ ᱡᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱮ ᱚᱞᱪᱤᱠᱤ ᱥᱤᱨᱡᱟᱹᱣ ᱞᱮᱫ ᱥᱮ ᱯᱟᱥᱱᱟᱣ ᱞᱮᱫ, ᱚᱸᱰᱮ ᱚᱱᱟ ᱫᱤᱥᱚᱢ ᱠᱷᱚᱱ ᱜᱮ ᱫᱩᱠᱷᱩᱨᱟᱢ ᱥᱚᱨᱮᱱ ᱠᱟᱱᱟᱭ᱾ ᱟᱨ ᱢᱟᱲᱟᱝ ᱨᱮ ᱱᱤᱭᱟᱹ ANH news ᱛᱟᱞᱟᱨᱮ ᱟᱵᱮᱱ ᱡᱚᱦᱟᱨ ᱜᱮ᱾ ᱥᱟᱨᱦᱟᱣ ᱜᱮ ᱜᱚᱢᱠᱮ, ᱟᱹᱵᱤᱱ ᱡᱟᱦᱳ ᱤᱧ ᱱᱚᱣᱟ ᱥᱳᱥᱟᱞ ᱢᱤᱰᱤᱭᱟ ᱨᱮ ᱵᱤᱱ ᱟᱹᱜᱩ ᱠᱤᱫᱤᱧ ᱠᱷᱟᱹᱛᱤᱨ ᱟᱹᱰᱤ ᱥᱟᱨᱦᱟᱣ ᱟᱨ ᱡᱚᱦᱟᱨ ᱜᱮ᱾ ᱤᱧᱟᱹᱜ ᱧᱩᱛᱩᱢ ᱫᱚ ᱫᱩᱠᱷᱤᱨᱟᱢ ᱥᱚᱨᱮᱱ᱾ ᱟᱨ ᱦᱮᱸ, ᱨᱚᱲ ᱛᱟᱞᱟᱝ ᱢᱮ᱾ ᱦᱳᱭ, ᱤᱧᱟᱹᱜ ᱧᱩᱛᱩᱢ ᱫᱚ ᱫᱩᱠᱷᱤᱨᱟᱢ ᱥᱚᱨᱮᱱ ᱟᱨ ᱩᱲᱤᱥᱥᱟ ᱠᱮᱧᱡᱷᱤᱨ ᱡᱮᱞᱟ ᱠᱷᱚᱱᱤᱧ ᱵᱤᱞᱚᱝᱟ᱾ ᱟᱨ ᱤᱱᱟᱹᱜ ᱜᱮ ᱟᱹᱞᱤᱧᱟᱜ ᱩᱯᱨᱩᱢ ᱫᱚ᱾ ᱦᱮᱸ᱾ ᱟᱪᱪᱷᱟ ᱜᱚᱝᱠᱮ, ᱱᱤᱛᱚᱜ ᱟᱵᱚ ᱥᱚᱢᱟᱡᱽ ᱛᱟᱞᱟᱨᱮ ᱟᱹᱰᱤ ᱢᱤᱫᱴᱮᱱ ᱨᱮᱯᱮᱡ ᱪᱟᱞᱟᱜ ᱠᱟᱱᱟ ᱵᱚᱞᱮ, ᱵᱷᱟᱥᱟ ᱨᱮᱱᱟᱜ ᱛᱮ ᱥᱮ ᱨᱚᱲ ᱨᱮᱱᱟᱜ ᱛᱮ, ᱚᱠᱟ ᱫᱚᱠᱚ ᱢᱮᱱᱟ ᱵᱚᱞᱮ, ᱱᱤᱛᱚᱜ ᱤᱧ ᱟᱵᱮᱱ ᱴᱷᱮᱱ ᱤᱧ ᱜᱟᱞᱢᱟᱨᱟᱣ ᱮᱫᱟ, ᱟᱹᱞᱤᱧ ᱟᱵᱮᱱ ᱛᱮ, ᱴᱷᱤᱠ ᱜᱮᱭᱟ, ᱟᱵᱮᱱ ᱵᱟᱨ ᱦᱚᱲ ᱢᱮᱱᱛᱮ ᱞᱤᱧ ᱜᱟᱞᱢᱟᱨᱟᱣ ᱮᱫᱟ᱾ ᱟᱨ ᱠᱤᱪᱷᱩ ᱧᱮᱧᱮᱞᱤᱭᱟᱹ ᱦᱚᱲ ᱠᱚ ᱢᱮᱱᱟ ᱵᱚᱞᱮ ᱵᱟᱝ ᱦᱚᱧᱦᱟᱨᱤᱧ ᱠᱟᱱ ᱛᱟᱢᱟᱭ ᱥᱮ ᱦᱚᱧᱦᱟᱨᱤᱧ ᱠᱟᱱ ᱛᱟᱢᱟᱭ, ᱚᱱᱠᱟ ᱠᱚ ᱢᱮᱱᱟ᱾ ᱱᱤᱭᱟᱹ ᱪᱮᱫ ᱞᱮᱠᱟᱢ ᱧᱮᱞ ᱧᱟᱢ ᱮᱫᱟ ᱜᱚᱢᱠᱮ? ᱯᱩᱭᱞᱩ ᱛᱮᱫᱚ ᱱᱚᱣᱟ ᱢᱮᱱ ᱦᱩᱭᱩᱜᱼᱟ, ᱩᱰᱤᱥᱟ ᱨᱮᱜᱮ ᱡᱟᱦᱟᱱᱟᱜ ᱢᱮᱱᱚᱜ ᱠᱟᱱᱟ, ᱩᱰᱤᱥᱟ ᱨᱮᱜᱮ ᱠᱚ ᱢᱮᱱᱮᱜᱼᱟ ᱡᱮ ᱟᱹᱵᱤᱱ, ᱢᱟᱱᱮ ᱩᱰᱤᱥᱟ ᱨᱮᱜᱮ ᱡᱟᱦᱟᱸᱭ ᱠᱚ ᱟᱞᱮ ᱠᱷᱚᱱ ᱩᱢᱮᱨ ᱨᱮᱠᱚ ᱥᱮᱬᱟᱦᱟ, ᱵᱚᱭᱮᱥ ᱨᱮᱠᱚ ᱥᱮᱬᱟᱦᱟ, ᱩᱱᱠᱩ ᱫᱚ ᱟᱠᱚ ᱥᱚᱱᱢᱟᱱ ᱵᱟᱠᱷᱨᱟ, ᱨᱮᱥᱯᱮᱠᱴ ᱮᱢ ᱞᱟᱹᱜᱤᱫ, ᱟᱠᱚ ᱫᱚ ᱢᱟᱱ ᱥᱚᱱᱢᱟᱱ ᱞᱟᱹᱜᱤᱫ ᱟᱢ ᱡᱟᱭᱜᱟ ᱨᱮ ᱟᱢ ᱵᱚᱫᱚᱞ ᱛᱮ ᱟᱹᱵᱤᱱ ᱞᱮ ᱢᱮᱛᱟ ᱠᱚ ᱠᱟᱱᱟ᱾ ᱛᱚ ᱱᱚᱣᱟ ᱫᱚ ᱩᱰᱤᱥᱟ ᱨᱮᱱᱟᱜ ᱢᱤᱫᱴᱟᱝ ᱱᱚᱝᱠᱟ ᱜᱮ ᱥᱮᱫᱟᱭ ᱠᱷᱚᱱ ᱟᱹᱜᱩ ᱟᱠᱟᱱᱟ, ᱱᱤᱛᱚᱜ ᱦᱚᱸᱠᱚ ᱢᱮᱱᱮᱜᱼᱟ ᱡᱮ ᱱᱚᱣᱟᱛᱮ ᱡᱩᱫᱤ ᱢᱤᱫᱴᱟᱝ ᱦᱚᱲ ᱚᱥᱚᱱᱢᱟᱱᱚᱜ ᱠᱟᱱᱟᱭ, ᱡᱮ ᱟᱹᱵᱤᱱ ᱢᱤᱫᱴᱤᱡ ᱢᱮᱱᱛᱮ ᱚᱥᱚᱱᱢᱟᱱᱚᱜ ᱠᱟᱱᱟᱭ, ᱮᱱᱠᱷᱟᱱ ᱱᱚᱣᱟ ᱤᱫᱤ ᱠᱟᱛᱮ ᱦᱚᱭᱛᱳ ᱩᱰᱤᱥᱟ ᱨᱤᱱ ᱡᱟᱦᱟᱸ ᱛᱤᱱᱟᱹᱜ ᱵᱷᱟᱥᱟᱵᱤᱫ ᱢᱮᱱᱟᱜ ᱠᱚᱣᱟ, ᱟᱨ ᱵᱟᱝᱠᱷᱟᱱ ᱮᱴᱟᱜ ᱯᱚᱱᱚᱛ ᱨᱤᱱ ᱚᱠᱚᱭ ᱠᱚ ᱡᱟᱦᱟᱸᱭ ᱠᱚ ᱢᱮᱱᱟ ᱱᱚᱣᱟ ᱫᱚ ᱵᱟᱹᱲᱤᱡ ᱜᱮᱭᱟ ᱢᱮᱱᱛᱮ, ᱩᱱᱠᱩ ᱩᱱᱠᱩ ᱛᱟᱞᱟᱨᱮ ᱱᱚᱝᱠᱟ ᱱᱚᱣᱟ ᱤᱫᱤ ᱠᱟᱛᱮ ᱨᱚᱯᱚᱲ ᱠᱚ ᱵᱟᱝ ᱦᱩᱭ ᱠᱟᱱᱟ, ᱟᱨ ᱵᱟᱝᱠᱷᱟᱱ ᱛᱚᱨᱠᱚ ᱵᱤᱛᱚᱨᱠᱚ ᱵᱟᱝ ᱦᱩᱭ ᱠᱟᱱᱟ ᱡᱮ ᱪᱮᱫᱟᱜ ᱟᱯᱮ ᱟᱢ ᱡᱟᱭᱜᱟ ᱨᱮ ᱟᱹᱵᱤᱱ ᱵᱤᱱ ᱢᱮᱱᱮᱜᱼᱟ, ᱟᱹᱵᱤᱱ ᱯᱮ ᱢᱮᱱᱮᱜᱼᱟ, ᱱᱚᱝᱠᱟᱱᱟᱜ ᱢᱤᱫᱴᱟᱝ ᱚᱵᱷᱟᱵᱽ ᱧᱮᱞᱚᱜ ᱠᱟᱱᱟ᱾ ᱯᱩᱭᱞᱩ ᱠᱟᱛᱷᱟ᱾ ᱫᱚᱥᱨᱟ ᱠᱟᱛᱷᱟ ᱫᱚ, ᱱᱚᱜᱼᱚᱭ ᱡᱮ ᱢᱤᱫᱴᱟᱝ ᱟᱢ ᱵᱚᱫᱚᱞ ᱛᱮ ᱟᱹᱵᱤᱱ ᱢᱮᱱᱚᱜᱚᱜ ᱠᱟᱱᱟ, ᱱᱚᱣᱟ ᱤᱧᱟᱹᱜ ᱵᱷᱟᱹᱵᱤᱛᱮ ᱱᱚᱣᱟ ᱟᱵᱚᱣᱟᱜ ᱵᱷᱟᱥᱟ ᱢᱤᱫᱴᱟᱝ ᱵᱤᱠᱨᱩᱛᱚᱜᱼᱟ, ᱵᱷᱟᱥᱟ ᱢᱤᱫᱴᱟᱝ ᱵᱟᱹᱲᱤᱡᱟ ᱢᱮᱱᱛᱮ ᱚᱱᱠᱟ ᱞᱚᱠᱠᱷᱚᱱ ᱪᱮᱫ ᱦᱚᱸ ᱵᱟᱝ ᱧᱮᱞᱚᱜ ᱠᱟᱱᱟ᱾ ᱪᱤᱠᱟᱹᱛᱮ ᱟᱹᱵᱤᱱ ᱢᱮᱱᱫᱚ ᱵᱷᱟᱥᱟ ᱨᱮᱱᱟᱜ ᱢᱤᱫᱴᱟᱝ ᱵᱟᱹᱲᱤᱡ ᱩᱫᱽᱫᱮᱥᱥᱚ ᱫᱚ ᱵᱟᱝ ᱠᱟᱱᱟ ᱡᱮ ᱵᱷᱟᱥᱟ ᱢᱤᱫᱴᱟᱝ ᱱᱚᱣᱟᱛᱮ ᱵᱤᱠᱨᱩᱛᱚᱜᱼᱟ, ᱵᱟᱝ ᱴᱷᱤᱠᱚᱜᱼᱟ, ᱚᱱᱠᱟᱱᱟᱜ ᱫᱚ ᱪᱮᱫ ᱦᱚᱸ ᱚᱱᱠᱟ ᱵᱟᱹᱪᱩᱜᱼᱟ᱾ ᱟᱨ ᱱᱤᱭᱟᱹ ᱡᱮ ᱠᱚ ᱢᱮᱱᱫᱟ ᱵᱚᱞᱮ ᱟᱵᱮ ᱱᱤᱭᱟᱹ ᱫᱚ ᱟᱢ ᱦᱚᱧᱦᱟᱨᱤᱧ ᱢᱮᱱ ᱫᱟᱲᱮᱣᱟᱭᱟ, ᱭᱟ ᱵᱟ ᱦᱚᱧᱦᱟᱨᱤᱧ ᱦᱚᱲ ᱵᱟᱢ ᱢᱮᱱ ᱫᱟᱲᱮᱣᱟᱭᱟ, ᱵᱟᱨ ᱦᱚᱲ ᱢᱮᱱᱛᱮ, ᱞᱮᱠᱤᱱ ᱟᱢ ᱠᱷᱚᱱ ᱠᱟᱹᱴᱤᱡ ᱤᱡ ᱭᱟ ᱱᱤᱡᱮᱨᱤᱡ ᱫᱚ ᱵᱟᱢ ᱢᱮᱱ ᱫᱟᱲᱮᱣᱟᱭᱟ᱾ ᱞᱮᱠᱤᱱ ᱜᱤᱱᱟᱹ ᱪᱩᱱᱟᱹ ᱦᱚᱲ ᱜᱮᱢ ᱢᱮᱱ ᱫᱟᱲᱮᱣᱟᱭᱟ, ᱦᱚᱧᱦᱟᱨᱤᱧ ᱠᱟᱱᱟᱭ ᱭᱟ ᱵᱟ ᱦᱚᱧᱦᱟᱨᱤᱧ ᱠᱟᱱᱟᱭ, ᱱᱤᱝᱠᱟᱱ ᱦᱚᱲ ᱜᱮᱢ ᱢᱮᱱ ᱫᱟᱲᱮᱣᱟᱭᱟ᱾ ᱱᱤᱭᱟᱹ ᱵᱟᱨᱮᱛᱮ ᱟᱢ ᱪᱮᱫ ᱥᱟᱸᱫᱮᱥ ᱮᱢ ᱢᱮᱱᱫᱟ? ᱡᱩᱫᱤ ᱱᱚᱣᱟ ᱚᱠᱚᱭ ᱠᱚᱠᱚ ᱢᱮᱱᱟ ᱡᱮ ᱱᱚᱣᱟ ᱵᱟᱹᱲᱤᱡᱚᱜ ᱠᱟᱱᱟ ᱢᱮᱱᱛᱮ, ᱡᱮ ᱵᱟᱢ ᱢᱮᱱ ᱫᱟᱲᱮᱭᱟᱜᱼᱟ ᱢᱮᱱᱛᱮ, ᱤᱠᱷᱟᱹᱱ ᱱᱚᱝᱠᱟᱱᱟᱜ ᱦᱚᱸ ᱟᱵᱚᱣᱟᱜ ᱢᱤᱫᱴᱤᱡ ᱵᱷᱟᱨᱚᱛ ᱞᱮᱵᱮᱞ ᱨᱮ ᱥᱟᱱᱛᱟᱲ ᱠᱚᱣᱟᱜ ᱥᱟᱶᱦᱮᱫ ᱨᱮ ᱢᱤᱫᱴᱤᱡ ᱜᱨᱟᱢᱟᱨ ᱵᱟᱹᱪᱩᱜᱼᱟ᱾ ᱡᱩᱫᱤ ᱜᱨᱟᱢᱟᱨ ᱨᱮ ᱡᱩᱫᱤ ᱦᱤᱱᱟᱹ ᱠᱚ ᱢᱮᱱ, ᱡᱟᱦᱟᱸ ᱞᱮᱠᱟ ᱫᱤᱠᱩ ᱛᱮ ᱢᱮᱱᱟᱜᱼᱟ, ᱦᱤᱱᱫᱤ ᱛᱮ, ᱤᱝᱞᱤᱥ ᱛᱮ, ᱩᱲᱤᱭᱟᱹ ᱛᱮ, ᱵᱟᱝᱞᱟ ᱛᱮ ᱡᱟᱦᱟᱸ ᱞᱮᱠᱟ ᱜᱨᱟᱢᱟᱨ ᱢᱮᱱᱟᱜᱼᱟ, ᱡᱮ ᱱᱚᱰᱮ ᱫᱚ ᱱᱚᱣᱟ ᱞᱟᱜᱟᱜᱼᱟ ᱢᱮᱱᱛᱮ᱾ ᱱᱚᱣᱟ ᱫᱚ ᱢᱤᱫᱴᱟᱝ ᱪᱮᱫ ᱠᱟᱱᱟ? ᱱᱚᱣᱟ ᱫᱚ ᱯᱨᱚᱱᱟᱣᱩᱱ ᱠᱟᱱᱟ᱾ ᱟᱢ ᱵᱚᱫᱚᱞ ᱛᱮ ᱢᱤᱫ ᱦᱚᱲ ᱧᱩᱢ ᱟᱹᱨᱩ, ᱡᱟᱦᱟᱸ ᱠᱚ ᱢᱮᱛᱟᱜ ᱠᱟᱱᱟ ᱥᱟᱱᱛᱟᱲ ᱛᱮ, ᱱᱚᱣᱟ ᱫᱚ ᱧᱩᱱᱩᱢ ᱯᱟᱹᱨᱤᱥ ᱠᱟᱱᱟ᱾ ᱟᱢ ᱢᱤᱫᱴᱤᱡ ᱡᱟᱦᱟᱸ ᱟᱹᱵᱤᱱ ᱧᱩᱛᱩᱢ ᱟᱢ ᱵᱟᱝ ᱠᱟᱛᱮ ᱟᱨ ᱢᱤᱫᱴᱟᱝ ᱡᱟᱦᱟᱸ ᱢᱮᱱᱚᱜᱚᱜ ᱠᱟᱱᱟ, ᱚᱱᱟ ᱜᱮ ᱱᱟᱦᱟᱜ ᱯᱨᱚᱱᱟᱣᱩᱱ ᱫᱚᱵᱚ ᱢᱮᱛᱟᱜ ᱠᱟᱱᱟ, ᱧᱩᱱᱩᱢ ᱯᱟᱹᱨᱤᱥ ᱡᱟᱦᱟᱸ ᱵᱚ ᱢᱮᱛᱟᱜ ᱠᱟᱱᱟ, ᱧᱩᱛᱩᱢ ᱟᱹᱨᱩ ᱜᱮ ᱧᱩᱱᱩᱢ ᱵᱚ ᱢᱮᱛᱟᱜ ᱠᱟᱱᱟ᱾ ᱟᱫᱚ ᱱᱚᱣᱟ ᱤᱫᱤ ᱠᱟᱛᱮ ᱟᱵᱚᱣᱟᱜ ᱵᱷᱟᱨᱚᱛ ᱞᱮᱵᱮᱞ ᱨᱮ, ᱤᱱᱰᱤᱭᱟ ᱞᱮᱵᱮᱞ ᱨᱮ ᱚᱱᱠᱟᱱᱟᱜ ᱢᱤᱫᱴᱟᱝ ᱜᱨᱟᱢᱟᱨ ᱵᱟᱹᱱᱩᱜᱼᱟ, ᱡᱟᱦᱟᱸ ᱜᱨᱟᱢᱟᱨ ᱪᱮ, ᱢᱟᱱᱮ, ᱟᱵᱚᱨᱤᱱ ᱡᱟᱦᱟᱸ ᱵᱷᱟᱨᱚᱛ ᱨᱤᱱ ᱥᱟᱱᱛᱟᱲ ᱠᱚ ᱚᱱᱟ ᱜᱨᱟᱢᱟᱨ ᱨᱮ ᱢᱤᱫᱴᱟᱝ ᱠᱚ ᱛᱚᱞ ᱫᱚᱦᱚᱜᱼᱟ ᱢᱮᱱᱛᱮ᱾ ᱚᱱᱠᱟᱱᱟᱜ ᱜᱨᱟᱢᱟᱨ ᱱᱤᱛᱚᱜ ᱫᱷᱟᱹᱨᱤᱡ, ᱚᱱᱠᱟᱱᱟᱜ ᱢᱤᱫᱴᱟᱝ ᱨᱚᱱᱚᱲ ᱱᱤᱛᱚᱜ ᱫᱷᱟᱹᱵᱤᱡ ᱟᱹᱣᱨᱤ ᱚᱰᱚᱠᱚᱜᱼᱟ᱾ ᱟᱨ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩᱭ ᱵᱮᱱᱟᱣ ᱟᱠᱟᱫᱼᱟ, ᱱᱚᱰᱮ ᱫᱚ ᱡᱮᱦᱮᱛᱩ ᱳᱰᱤᱥᱟ ᱨᱤᱱᱤᱡ ᱦᱚᱲ ᱠᱟᱱᱟᱭ, ᱳᱰᱤᱥᱟ ᱨᱮᱱᱟᱜ ᱡᱟᱦᱟᱸ ᱞᱮᱠᱟ ᱯᱨᱚᱪᱚᱞᱤᱛ ᱵᱷᱟᱥᱟ ᱛᱟᱦᱮᱸ ᱠᱟᱱᱟ, ᱡᱟᱦᱟᱸ ᱞᱮᱠᱟ ᱟᱠᱚ ᱠᱚ ᱨᱚᱲ ᱠᱟᱱ ᱛᱟᱦᱮᱸᱫ, ᱚᱱᱟ ᱞᱮᱠᱟ ᱛᱮᱜᱮ ᱵᱮᱱᱟᱣ ᱟᱠᱟᱫᱼᱟᱭ᱾ ᱡᱩᱫᱤ ᱱᱚᱣᱟ ᱵᱟᱹᱲᱤᱡᱚᱜ ᱠᱟᱱᱟ, ᱮᱱᱠᱷᱟᱱ ᱟᱵᱚ ᱥᱴᱮᱴ ᱞᱮᱵᱮᱞ ᱨᱤᱱ, ᱵᱟᱝ ᱥᱴᱮᱴ ᱞᱮᱵᱮᱞ ᱨᱤᱱ ᱡᱟᱦᱟᱸ ᱛᱤᱱᱟᱹᱜ ᱞᱤᱝᱜᱩᱭᱤᱥᱴᱤᱠ ᱠᱚ ᱢᱮᱱᱟᱜ ᱠᱚᱣᱟ, ᱟᱥᱟᱢ ᱨᱤᱱ, ᱵᱮᱝᱜᱚᱞ ᱨᱤᱱ, ᱵᱤᱦᱟᱨ ᱨᱤᱱ, ᱳᱰᱤᱥᱟ ᱨᱤᱱ, ᱱᱩᱠᱩ ᱢᱤᱫᱴᱟᱝ ᱟᱵᱚᱨᱤᱱ ᱫᱤᱥᱚᱢ ᱞᱮᱵᱮᱞ, ᱢᱟᱱᱮ ᱢᱮᱱᱢᱮ ᱟᱵᱚᱣᱟᱜ ᱵᱷᱟᱨᱚᱛ ᱞᱮᱵᱮᱞ ᱨᱮ ᱢᱤᱫᱴᱟᱝ ᱵᱷᱟᱥᱟ ᱤᱫᱤ ᱠᱟᱛᱮ ᱥᱮᱢᱤᱱᱟᱨ ᱵᱮᱱᱟᱣ ᱫᱚᱦᱚ ᱞᱟᱹᱠᱛᱤ ᱠᱟᱱᱟ᱾ ᱟᱨ ᱠᱷᱟᱹᱞᱤ ᱡᱮ ᱢᱤᱫ ᱦᱚᱲ ᱠᱚ ᱵᱤᱨᱳᱫᱷᱮᱜᱼᱟ ᱡᱮ ᱳᱰᱤᱥᱟ ᱨᱮ ᱵᱟᱹᱲᱤᱡ ᱯᱮ ᱨᱚᱲ ᱠᱟᱱᱟ, ᱱᱚᱣᱟ ᱫᱚ ᱵᱷᱩᱞᱩᱜ ᱠᱟᱱᱟ, ᱱᱚᱣᱟ ᱫᱚ ᱵᱮᱥ ᱵᱟᱝᱟ, ᱮᱱᱠᱷᱟᱱ ᱚᱱᱟ ᱢᱮᱱ ᱥᱩᱢᱩᱝ ᱠᱟᱛᱮ ᱫᱚ ᱵᱟᱝᱟ᱾ ᱱᱚᱣᱟ ᱤᱫᱤ ᱠᱟᱛᱮ ᱢᱤᱫᱴᱤᱡ ᱥᱮᱢᱤᱱᱟᱨ ᱦᱩᱭᱩᱜ ᱞᱟᱹᱠᱛᱤ, ᱢᱤᱫᱴᱤᱡ ᱛᱚᱨᱠᱚ ᱵᱤᱛᱚᱨᱠᱚ ᱦᱩᱭᱩᱜ ᱞᱟᱹᱠᱛᱤ᱾ ᱟᱨ ᱡᱮᱦᱮᱛᱩ ᱟᱵᱚ ᱨᱤᱡᱚᱱᱟᱞ ᱨᱮ ᱟᱵᱚ ᱰᱤᱵᱷᱟᱭᱤᱰ ᱜᱮᱭᱟ ᱵᱚ, ᱟᱯᱮ ᱚᱱᱛᱮ ᱨᱮ ᱵᱤᱦᱟᱨ ᱨᱮ ᱪᱮᱫ ᱞᱮᱠᱟ ᱯᱮ ᱨᱚᱲ ᱠᱟᱱᱟ, ᱟᱥᱟᱢ ᱨᱮ ᱪᱮᱫ ᱞᱮᱠᱟ ᱠᱚ ᱨᱚᱲ ᱠᱟᱱᱟ, ᱦᱟᱱᱟ ᱡᱷᱟᱲᱠᱷᱚᱸᱰ ᱨᱮᱱᱟᱜ ᱥᱟᱱᱛᱟᱲ ᱯᱟᱨᱜᱟᱱᱟ ᱨᱮ ᱪᱮᱫ ᱞᱮᱠᱟ ᱠᱚ ᱨᱚᱲ ᱠᱟᱱᱟ, ᱱᱚᱛᱮ ᱵᱮᱝᱜᱚᱞ ᱨᱮ ᱪᱮᱫ ᱞᱮᱠᱟ ᱠᱚ ᱨᱚᱲ ᱠᱟᱱᱟ, ᱚᱱᱠᱟ ᱫᱚ ᱟᱞᱟᱜᱽ ᱟᱞᱟᱜᱽ ᱦᱩᱭᱩᱜ ᱜᱮᱭᱟ᱾ ᱢᱮᱱᱠᱷᱟᱱ ᱱᱚᱣᱟ ᱤᱫᱤ ᱠᱟᱛᱮ ᱛᱤᱱ ᱡᱚᱦᱚᱜ ᱫᱷᱟᱹᱵᱤᱡ ᱢᱤᱫᱴᱮᱱ ᱰᱤᱵᱮᱴ ᱵᱟᱝ ᱦᱩᱭ ᱠᱟᱱᱟ, ᱢᱤᱫᱴᱤᱡ ᱵᱤᱪᱷᱤ ᱨᱮᱱᱟᱜ ᱢᱤᱫᱴᱤᱡ ᱚᱱᱠᱟᱱᱟᱜ ᱢᱤᱫᱴᱤᱡ ᱵᱟᱠᱚ ᱵᱮᱱᱟᱣ ᱟᱠᱟᱫᱼᱟ, ᱢᱤᱫᱴᱤᱡ ᱥᱚᱢᱢᱤᱞᱚᱱᱤ ᱵᱟᱠᱚ ᱵᱮᱱᱟᱣ ᱟᱠᱟᱫᱼᱟ, ᱩᱱ ᱡᱚᱦᱚᱜ ᱫᱷᱟᱹᱵᱤᱡ ᱫᱚ ᱱᱚᱝᱠᱟ ᱛᱟᱦᱮᱱ ᱜᱮᱭᱟ᱾ ᱟᱨ ᱱᱚᱣᱟ ᱦᱚᱧ ᱢᱮᱱ ᱠᱮᱜᱼᱟ ᱡᱮ ᱱᱚᱜᱼᱚᱭ ᱡᱮ ᱟᱢ ᱟᱹᱵᱤᱱ ᱢᱮᱱᱚᱜ ᱠᱟᱱᱟ, ᱱᱚᱣᱟ ᱫᱚ ᱟᱵᱚ ᱥᱟᱱᱛᱟᱲ ᱨᱮᱱᱟᱜ ᱪᱮᱫ ᱦᱚᱸ ᱵᱤᱠᱨᱩᱛᱤ ᱨᱮᱱᱟᱜ ᱚᱱᱠᱟ ᱪᱮᱫ ᱦᱚᱸ ᱵᱟᱹᱪᱩᱜᱼᱟ᱾ ᱟᱪᱪᱷᱟ, ᱴᱷᱤᱠᱟᱹᱱ ᱜᱮᱭᱟ᱾ ᱟᱨ ᱢᱤᱫᱴᱮᱱ ᱠᱟᱛᱷᱟ ᱨᱟᱠᱟᱵᱚᱜ ᱠᱟᱱᱟ ᱡᱮ ᱵᱚᱞᱮ ᱱᱤᱭᱟᱹ ᱫᱚ ᱩᱲᱤᱥᱥᱟ ᱯᱚᱱᱚᱛ ᱠᱷᱚᱱ ᱜᱮ ᱨᱟᱠᱟᱵ ᱦᱤᱡᱩᱜ ᱠᱟᱱᱟ, ᱪᱮᱫ ᱞᱮᱠᱟ ᱠᱚ ᱢᱮᱱᱟ ᱵᱚᱞᱮ ᱜᱚᱝᱠᱮ᱾ ᱫᱚ ᱟᱵᱮᱱ ᱫᱚ ᱜᱚᱝᱠᱮ ᱧᱩᱛᱩᱢ ᱛᱮᱵᱮᱱ ᱦᱚᱦᱚ ᱫᱟᱲᱮᱭᱟᱵᱮᱱᱟ, ᱜᱚᱝᱠᱮ ᱪᱮᱫ ᱵᱮᱱ ᱪᱮᱠᱟᱭᱮᱫᱟ? ᱟᱨ ᱱᱚᱛᱮ ᱵᱤᱦᱟᱨ ᱭᱟ ᱡᱷᱟᱲᱠᱷᱚᱸᱰ ᱨᱮ ᱱᱤᱭᱟᱹ ᱠᱚ ᱜᱚᱝᱠᱮ ᱵᱟᱝ ᱪᱟᱞᱟᱜ ᱠᱟᱱᱟ᱾ ᱱᱤᱭᱟᱹ ᱪᱮᱫ ᱠᱟᱱᱟ? ᱜᱚᱝᱠᱮ ᱢᱚᱛᱞᱚᱵ ᱪᱮᱫ ᱠᱟᱱᱟ? ᱜᱚᱝᱠᱮ ᱢᱮᱱᱛᱮ ᱟᱵᱮᱱ ᱪᱮᱠᱟ ᱞᱤᱧ ᱢᱮᱱ ᱫᱟᱲᱮᱭᱟᱵᱮᱱᱟ, ᱜᱚᱝᱠᱮ ᱪᱮᱫ ᱵᱮᱱ ᱪᱮᱠᱟᱭᱮᱫᱟ? ᱥᱮ ᱟᱹᱞᱤᱧ ᱫᱚ, ᱦᱮᱸ, ᱟᱵᱮᱱ ᱪᱮᱫ ᱵᱮᱱ ᱪᱮᱠᱟᱭᱮᱫᱟ ᱜᱚᱢᱠᱮ? ᱱᱤᱭᱟᱹ ᱪᱮᱫ ᱞᱮᱠᱟᱱ ᱥᱚᱵᱫ ᱠᱟᱱᱟ ᱜᱚᱢᱠᱮ? ᱱᱟᱥᱮ ᱞᱟᱹᱭ ᱠᱮᱭᱟᱢ᱾ ᱱᱚᱣᱟ ᱤᱫᱤ ᱠᱟᱛᱮ ᱚᱱᱠᱟ ᱴᱷᱟᱹᱣᱠᱟᱹ ᱡᱚᱵᱟᱵ ᱵᱟᱹᱞᱤᱧ ᱮᱢ ᱫᱟᱲᱮᱭᱟᱜᱼᱟ ᱞᱤᱧ᱾ ᱜᱚᱢᱠᱮ ᱫᱚ ᱢᱤᱫᱴᱟᱝ ᱢᱟᱱ ᱥᱚᱱᱢᱟᱱ ᱨᱮᱱᱟᱜ ᱜᱮ, ᱡᱟᱦᱟᱸ ᱞᱮᱠᱟ ᱟᱵᱚ ᱵᱚ ᱢᱮᱛᱟᱣ ᱠᱟᱱᱟ ᱥᱟᱨ, ᱥᱟᱨ ᱡᱟᱦᱟᱸ ᱵᱚ ᱢᱮᱛᱟᱣ ᱠᱟᱱᱟ, ᱢᱚᱦᱟᱥᱚᱭ ᱡᱟᱦᱟᱸ ᱵᱚ ᱢᱮᱛᱟᱣ ᱠᱟᱱᱟ, ᱚᱱᱠᱟ ᱞᱮᱠᱟ ᱜᱮ ᱥᱟᱱᱛᱟᱲ ᱛᱮᱦᱚᱸ ᱜᱚᱢᱠᱮ ᱢᱮᱱᱚᱜ ᱠᱟᱱᱟ᱾ ᱪᱤᱠᱟᱹᱛᱮ ᱟᱵᱚ ᱡᱟᱦᱟᱸ ᱞᱮᱠᱟ ᱢᱤᱫᱴᱤᱡ ᱫᱚᱨᱠᱷᱟᱥᱛᱚ ᱵᱚ ᱚᱞᱮᱜᱼᱟ, ᱟᱯᱞᱤᱠᱮᱥᱚᱱ ᱵᱚ ᱚᱞᱮᱜᱼᱟ, ᱢᱟᱞᱟᱭ ᱵᱟᱠᱷᱟᱱ ᱜᱚᱢᱠᱮ, ᱱᱚᱝᱠᱟ ᱠᱟᱛᱮ ᱦᱚᱸ ᱟᱵᱚ ᱵᱚ ᱚᱞᱮᱜᱼᱟ ᱟᱯᱞᱤᱠᱮᱥᱚᱱ᱾ ᱛᱚ ᱱᱚᱣᱟ ᱫᱚ ᱢᱚᱦᱟᱥᱚᱭ ᱨᱮᱱᱟᱜ ᱠᱟᱱ ᱜᱮᱭᱟ ᱜᱚᱢᱠᱮ ᱫᱚ, ᱡᱟᱦᱟᱸᱭ ᱠᱚ ᱟᱵᱚᱨᱤᱱ ᱥᱚᱱᱢᱟᱱᱤᱛᱚ ᱦᱚᱲ ᱠᱟᱱᱟ ᱠᱚ, ᱩᱱᱠᱩ ᱠᱚᱜᱮ ᱜᱚᱢᱠᱮ ᱫᱚᱵᱚ ᱢᱮᱛᱟᱣ ᱠᱟᱱᱟ᱾ ᱟᱨ ᱟᱹᱵᱤᱱ ᱡᱟᱦᱟᱸ ᱵᱮᱱ ᱢᱮᱱᱮᱫᱼᱟ ᱡᱷᱟᱲᱠᱷᱚᱸᱰ ᱨᱮ ᱵᱟᱝ ᱪᱟᱹᱞᱩᱜᱼᱟ ᱢᱮᱱᱛᱮ, ᱤᱠᱷᱟᱹᱱ ᱟᱹᱞᱤᱧ ᱡᱟᱦᱟᱸ ᱛᱤᱱᱟᱹᱜ ᱞᱤᱧ ᱵᱟᱲᱟᱭ ᱟᱠᱟᱫᱼᱟ, ᱡᱷᱟᱲᱠᱷᱚᱸᱰ ᱨᱮᱦᱚᱸ ᱛᱚ ᱜᱚᱢᱠᱮ ᱠᱚ ᱞᱟᱹᱭᱟ᱾ ᱜᱚᱢᱠᱮ ᱢᱮᱱᱛᱮ ᱠᱚ ᱨᱚᱲᱮᱫ ᱜᱮᱭᱟ ᱡᱷᱟᱲᱠᱷᱚᱸᱰ ᱨᱮᱱ᱾ ᱟᱪᱪᱷᱟ, ᱴᱷᱤᱠ ᱜᱮᱭᱟ, ᱜᱚᱢᱠᱮ ᱢᱟ ᱮᱱᱛᱮ ᱜᱚᱢᱠᱮ, ᱟᱸᱡᱚᱢ ᱢᱮ ᱮᱱᱛᱮ, ᱦᱮᱸ, ᱜᱚᱢᱠᱮ ᱢᱟ ᱜᱚᱢᱠᱮ ᱜᱮ, ᱞᱮᱠᱤᱱ ᱵᱟᱝ, ᱵᱟᱝ᱾ ᱟᱭᱳ ᱡᱚᱱᱟ ᱪᱮᱫ ᱞᱮᱠᱟ ᱢᱮᱛᱟᱭᱟ? ᱜᱚᱢᱠᱮ ᱟᱭᱳ ᱪᱮᱫ ᱞᱮᱠᱟ ᱢᱮᱛᱟᱭᱟ? ᱟᱨ ᱫᱚᱦᱲᱟ ᱜᱚᱢᱠᱮ ᱵᱟᱝ ᱟᱸᱡᱚᱢ ᱞᱮᱱᱟ, ᱟᱹᱵᱤᱱᱟᱜ ᱨᱚᱲ ᱵᱟᱝ ᱟᱸᱡᱚᱢ ᱞᱮᱱᱟ᱾ ᱟᱸᱡᱚᱢᱚᱜ ᱠᱟᱱᱟ? ᱦᱳᱭ, ᱟᱸᱡᱚᱢᱚᱜ ᱠᱟᱱᱟ᱾ ᱢᱮᱱ ᱫᱟᱞᱤᱧ, ᱟᱪᱪᱷᱟ ᱢᱟ, ᱵᱟᱵᱟ ᱦᱚᱲ ᱢᱟ ᱜᱚᱢᱠᱮ ᱢᱮᱱ ᱠᱟᱛᱮᱢ ᱢᱮᱛᱟᱭ᱾ ᱟᱭᱳ ᱡᱚᱱᱟ ᱪᱮᱫ ᱞᱮᱠᱟ ᱢᱮᱛᱟᱭᱟ? ᱜᱚᱢᱠᱮ ᱮᱨᱟ, ᱡᱩᱫᱤ ᱩᱱᱤ, ᱟᱸᱡᱚᱢᱚᱜ ᱠᱟᱱᱟ? ᱡᱟᱦᱟᱸ ᱟᱵᱚ ᱥᱟᱨ ᱢᱮᱰᱟᱢ ᱡᱟᱦᱟᱸ ᱵᱚ ᱢᱮᱱᱮᱜᱼᱟ, ᱜᱚᱢᱠᱮ ᱮᱨᱟ᱾ ᱤᱧᱟᱹᱜ ᱨᱚᱲ ᱟᱸᱡᱚᱢᱮᱱᱟ ᱛᱚ? ᱨᱚᱲ ᱵᱮᱱ᱾ ᱟᱸᱡᱚᱢᱚᱜ ᱠᱟᱱ ᱜᱮᱭᱟ, ᱨᱚᱲ ᱵᱮᱱ᱾ ᱦᱚᱸ᱾ ᱡᱩᱫᱤ ᱠᱚᱲᱟ ᱢᱮᱱᱫᱚ ᱡᱟᱦᱟᱸᱭ ᱠᱚ ᱥᱟᱨ ᱠᱟᱱᱟ ᱠᱚ, ᱡᱟᱦᱟᱸᱭ ᱠᱚ ᱠᱚᱲᱟ ᱠᱟᱱᱟ, ᱩᱱᱠᱩ ᱡᱩᱫᱤ ᱟᱵᱚ ᱵᱚ ᱢᱮᱛᱟ ᱠᱚ ᱠᱟᱱᱟ ᱜᱚᱢᱠᱮ, ᱱᱩᱠᱩ ᱫᱚ ᱟᱵᱚ ᱜᱚᱢᱠᱮ ᱮᱨᱟ ᱵᱚ ᱢᱮᱱ ᱫᱟᱲᱮᱭᱟᱠᱚᱣᱟ᱾ ᱟᱨ ᱜᱚᱢᱠᱮ ᱮᱨᱟ, ᱱᱤᱛᱚᱜ ᱫᱷᱟᱹᱨᱤᱡ ᱛᱮ ᱟᱹᱞᱤᱧ ᱡᱟᱦᱟᱸ ᱛᱤᱱᱟᱹᱜ, ᱜᱚᱢᱠᱮ ᱮᱨᱟ ᱜᱮ ᱠᱚ ᱢᱮᱛᱟ ᱠᱚ ᱠᱟᱱᱟ, ᱟᱨ ᱡᱩᱫᱤ ᱱᱚᱣᱟ ᱦᱚᱸ ᱡᱩᱫᱤ ᱵᱟᱹᱲᱤᱡᱚᱜ ᱠᱟᱱᱟ, ᱮᱱᱠᱷᱟᱱ ᱱᱤᱛᱚᱜ ᱱᱚᱣᱟ ᱤᱫᱤ ᱠᱟᱛᱮ ᱪᱮᱫ ᱠᱚ ᱟᱹᱲᱟᱹ ᱠᱚ ᱵᱮᱱᱟᱣ ᱠᱟᱱᱟ, ᱪᱮᱫ ᱣᱟᱨᱰ ᱠᱚ ᱵᱮᱱᱟᱣ ᱠᱟᱱᱟ, ᱚᱱᱠᱟ ᱟᱹᱞᱤᱧᱟᱜ ᱱᱚᱡᱚᱨ ᱨᱮ ᱵᱟᱹᱪᱩᱜᱼᱟ᱾ ᱟᱫᱚ ᱟᱹᱞᱤᱧ ᱞᱤᱧ ᱵᱷᱟᱹᱵᱤᱭᱮᱫᱼᱟ ᱜᱚᱢᱠᱮ ᱨᱤᱱ ᱮᱨᱟ ᱫᱚ, ᱜᱚᱢᱠᱮᱭᱤᱡ ᱡᱟᱦᱟᱸᱭ ᱢᱮᱰᱟᱢ ᱫᱚ, ᱩᱱᱤ ᱫᱚ ᱜᱚᱢᱠᱮ ᱮᱨᱟ ᱦᱚᱸᱵᱚ ᱢᱮᱱ ᱫᱟᱲᱮᱭᱟᱜᱼᱟ᱾ ᱟᱨ ᱪᱮᱫ ᱪᱮᱫ ᱠᱚ ᱱᱤᱛᱚᱜ ᱱᱟᱣᱟ ᱣᱟᱨᱰ ᱦᱤᱡᱩᱜ ᱠᱟᱱᱟ, ᱡᱮᱦᱮᱛᱩ ᱱᱤᱛᱚᱜ ᱱᱚᱣᱟ ᱱᱟᱣᱟ ᱜᱮ ᱛᱟᱵᱚ ᱵᱮᱱᱟᱣ᱾ ᱦᱮᱸ ᱜᱚᱢᱠᱮ᱾ ᱜᱚᱢᱠᱮ ᱮᱨᱟ, ᱜᱚᱢᱠᱮ ᱟᱭᱳ᱾ ᱮᱨᱟᱢ ᱢᱮᱱ ᱫᱟᱲᱮᱭᱟᱭᱟ, ᱜᱚᱢᱠᱮ ᱟᱭᱳᱭ, ᱦᱮᱸ, ᱦᱮᱸ, ᱱᱤᱝᱠᱟ ᱢᱮᱱ ᱫᱟᱲᱮᱭᱟᱭᱟ᱾ ᱱᱤᱭᱟᱹ ᱫᱚ ᱢᱟᱱ ᱥᱚᱢᱢᱟᱱ ᱞᱮᱠᱟᱛᱮ ᱟᱸᱡᱚᱢᱚᱜ ᱠᱟᱱᱟ ᱥᱮ ᱵᱟᱝ? ᱦᱳᱭ, ᱦᱳᱭ᱾ ᱟᱫᱚ ᱡᱮᱦᱮᱛᱩ ᱱᱤᱛᱚᱜ ᱱᱚᱣᱟ ᱟᱵᱚᱣᱟᱜ ᱵᱷᱟᱥᱟ ᱨᱮᱱᱟᱜ, ᱟᱵᱚᱣᱟᱜ ᱱᱚᱣᱟ ᱞᱮᱝᱜᱩᱭᱮᱡᱽ ᱨᱮᱱᱟᱜ ᱫᱚ ᱱᱤᱛᱚᱜ ᱦᱚᱸ ᱟᱹᱞᱤᱧ ᱡᱟᱦᱟᱸ ᱞᱤᱧ ᱢᱮᱱᱟ, ᱚᱱᱟ ᱴᱷᱤᱠ ᱚᱱᱠᱟ ᱦᱚᱸ ᱵᱟᱝ ᱠᱟᱱᱟ᱾ ᱢᱮᱱᱠᱷᱟᱱ ᱱᱤᱛᱚᱜ ᱡᱮᱦᱮᱛᱩ ᱚᱱᱟ ᱨᱤᱥᱟᱨᱪ ᱪᱟᱹᱞᱩ ᱟᱠᱟᱱ ᱜᱮᱭᱟ, ᱨᱤᱥᱟᱨᱪ ᱪᱟᱹᱞᱩ ᱟᱠᱟᱱ ᱜᱮᱭᱟ, ᱟᱹᱰᱤ ᱰᱷᱮᱨ ᱣᱟᱨᱰ, ᱟᱹᱰᱤ ᱰᱷᱮᱨ ᱣᱟᱨᱰ ᱡᱟᱦᱟᱸ ᱥᱟᱭᱮᱱᱴᱤᱯᱷᱤᱠ ᱦᱩᱭᱩᱜ, ᱟᱵᱚᱣᱟᱜ ᱥᱟᱦᱤᱛᱛᱚ ᱣᱟᱨᱰ ᱦᱩᱭᱩᱜ, ᱟᱹᱰᱤ ᱰᱷᱮᱨ ᱟᱵᱚ ᱱᱤᱛᱚᱜ ᱵᱮᱱᱟᱣ ᱨᱮ ᱛᱟᱵᱚ ᱞᱟᱹᱠᱛᱤ ᱢᱮᱱᱟᱜᱼᱟ, ᱵᱟᱵᱚ ᱵᱮᱱᱟᱣ ᱟᱠᱟᱫᱼᱟ᱾ ᱟᱨ ᱵᱚ ᱵᱮᱱᱟᱣ ᱟᱠᱟᱫ ᱨᱮᱦᱚᱸ ᱱᱚᱣᱟ ᱢᱤᱫ ᱡᱟᱭᱜᱟ ᱨᱮᱜᱮ ᱦᱟᱹᱯᱤᱫ ᱠᱟᱛᱮ ᱚᱰᱚᱠ ᱢᱮᱱᱟᱜᱼᱟ, ᱟᱹᱣᱨᱤ ᱵᱚ ᱯᱟᱥᱱᱟᱣᱟ, ᱡᱚᱛᱚ ᱦᱚᱲ ᱴᱷᱮᱱ ᱟᱹᱣᱨᱤ ᱵᱚ ᱥᱮᱴᱮᱨᱟ᱾ ᱟᱹᱞᱤᱧ ᱫᱚ ᱟᱹᱞᱤᱧᱟᱜ ᱦᱤᱥᱟᱹᱵ ᱛᱮᱫᱚ ᱡᱮ ᱱᱤᱝᱠᱟ ᱜᱚᱢᱠᱮ ᱟᱭᱳ ᱭᱟ ᱜᱚᱢᱠᱮ ᱮᱨᱟ ᱥᱮ ᱟᱵᱮᱱ ᱟᱹᱞᱤᱧ, ᱱᱤᱭᱟᱹ ᱫᱚ ᱟᱹᱰᱤ ᱢᱚᱡᱽ ᱞᱤᱧ ᱟᱸᱡᱚᱢᱟ᱾ ᱟᱵᱮᱱ ᱤᱭᱟᱹ ᱡᱚᱛᱚ ᱞᱟᱹᱴᱩᱭ ᱦᱩᱭᱩᱜ ᱦᱚᱸ ᱟᱢ ᱢᱚᱡᱽ ᱮᱢ ᱢᱮᱱ ᱫᱟᱲᱮᱭᱟᱜᱼᱟ, ᱥᱮ ᱫᱤᱠᱩ ᱛᱮ ᱦᱤᱱᱫᱤ ᱢᱤᱫᱴᱮᱱ ᱥᱚᱵᱫ ᱢᱮᱱᱟᱜᱼᱟ, ᱟᱯ᱾ ᱟᱯ ᱵᱚᱞᱮ ᱞᱟᱹᱴᱩ ᱦᱚᱸᱢ ᱢᱮᱱ ᱫᱟᱲᱮᱭᱟᱜᱼᱟ ᱥᱚᱢᱢᱟᱱ ᱠᱮ ᱥᱟᱛᱷ, ᱟᱨ ᱠᱟᱹᱴᱤᱡ ᱦᱚᱸ ᱟᱯ ᱮᱢ ᱢᱮᱛᱟᱭ ᱠᱷᱟᱱ ᱫᱚ ᱟᱹᱰᱤ ᱥᱚᱢᱢᱟᱱ ᱠᱮ ᱥᱟᱛᱷ ᱦᱩᱭᱩᱜ ᱠᱟᱱᱟ᱾ ᱟᱨ ᱛᱩ ᱥᱚᱵᱫ ᱫᱚ ᱠᱟᱹᱴᱤᱡ ᱥᱚᱵᱫ ᱦᱩᱭᱩᱜ ᱠᱟᱱᱟ, ᱛᱩ ᱠᱚ ᱢᱮᱱᱟ ᱛᱚ ᱦᱤᱱᱫᱤ ᱥᱚᱵᱫ ᱨᱮ ᱛᱩ, ᱱᱤᱭᱟᱹ ᱫᱚ ᱟᱹᱰᱤ ᱠᱟᱹᱴᱤᱡ ᱣᱟᱨᱰ ᱦᱩᱭᱱᱟ᱾ ᱟᱨ ᱟᱯ ᱡᱚ ᱦᱩᱭᱮᱱ, ᱱᱤᱭᱟᱹ ᱞᱟᱹᱴᱩ ᱣᱟᱨᱰ ᱦᱩᱭᱱᱟ᱾ ᱟᱫᱚ ᱚᱱᱠᱟ ᱞᱮᱠᱟ ᱛᱮᱜᱮ ᱠᱟᱹᱦᱤ ᱱᱟ ᱠᱟᱹᱦᱤ ᱤᱧ ᱢᱚᱱᱮᱭᱟᱜ ᱠᱟᱱᱟ ᱡᱮ ᱟᱵᱮᱱ ᱟᱨ ᱟᱵᱮᱱ ᱪᱮᱫ ᱞᱮᱠᱟ ᱦᱮᱱᱟᱜ ᱵᱮᱱᱟ, ᱱᱤᱭᱟᱹ ᱫᱚ ᱟᱹᱰᱤ ᱥᱚᱢᱢᱟᱱ ᱞᱮᱠᱟᱱ ᱦᱤᱥᱟᱹᱵ ᱨᱮᱞᱤᱧ ᱵᱩᱡᱷᱟᱹᱣ ᱫᱟᱲᱮᱭᱟᱜ ᱠᱟᱱᱟ᱾ ᱟᱨ ᱱᱤᱭᱟᱹ ᱢᱮᱱᱟᱜᱼᱟ ᱜᱚᱢᱠᱮ, ᱟᱵᱮᱱ ᱪᱮᱫ ᱵᱮᱱ ᱪᱮᱠᱟᱭᱮᱫᱟ? ᱜᱚᱢᱠᱮ ᱦᱚᱸ ᱟᱹᱰᱤ ᱱᱟᱯᱟᱭ ᱥᱚᱵᱫ ᱞᱤᱧ ᱵᱩᱡᱷᱟᱹᱣ ᱫᱟᱲᱮᱭᱟᱜ ᱠᱟᱱᱟ, ᱡᱟᱦᱟᱸ ᱛᱤᱱᱟᱹᱜ ᱟᱹᱞᱤᱧᱟᱜ ᱵᱤᱵᱮᱠ ᱚᱱᱩᱥᱟᱨ ᱛᱮᱞᱤᱧ ᱜᱩᱱᱟᱹᱱ ᱫᱟᱲᱮᱭᱟᱜ ᱠᱟᱱᱟ, ᱱᱤᱭᱟᱹ ᱦᱚᱸ ᱴᱷᱤᱠ ᱜᱮᱞᱤᱧ ᱟᱹᱭᱠᱟᱹᱣ ᱮᱫᱟ᱾ ᱟᱵᱮᱱ ᱪᱮᱫ ᱞᱮᱠᱟ ᱵᱮᱱ ᱢᱮᱱ ᱮᱫᱟ? ᱦᱚᱸ, ᱱᱚᱣᱟ ᱠᱚᱢᱟ ᱴᱷᱤᱠ ᱛᱮᱜᱮ ᱳᱰᱤᱥᱟ ᱨᱤᱱ ᱦᱚᱲ ᱥᱮ ᱵᱮᱝᱜᱟᱞ ᱨᱤᱱ ᱦᱚᱲ ᱢᱟᱠᱚ ᱱᱚᱣᱟ ᱠᱚ ᱯᱨᱚᱪᱚᱞᱚᱱᱮᱫ ᱜᱮᱭᱟ, ᱞᱟᱹᱜᱩᱭᱮᱫ ᱜᱮᱭᱟ ᱠᱚ᱾ ᱢᱮᱱᱠᱷᱟᱱ ᱡᱟᱦᱟᱸᱭ ᱠᱚ ᱱᱚᱣᱟ ᱵᱟᱝ ᱠᱚ ᱠᱩᱥᱤᱭᱟᱜ ᱠᱟᱱᱟ, ᱩᱱᱠᱩ ᱴᱷᱮᱱ ᱪᱮᱫ ᱮᱴᱠᱮᱴᱚᱬᱮ ᱛᱟᱦᱮᱸ ᱠᱚᱜᱼᱟ, ᱩᱱᱠᱩ ᱫᱚ ᱟᱠᱚ ᱠᱚ ᱵᱟᱲᱟᱭᱟ᱾ ᱟᱨ ᱟᱵᱚ ᱡᱩᱫᱤ ᱵᱚᱱ ᱧᱮᱞᱟ ᱢᱤᱫᱴᱤᱡ ᱞᱮᱝᱜᱩᱭᱮᱡᱽ ᱨᱮᱱᱟᱜ, ᱳᱰᱤᱥᱟ ᱨᱮᱱᱟᱜ ᱠᱟᱛᱷᱟ ᱡᱩᱫᱤᱧ ᱢᱮᱱᱟ, ᱳᱰᱤᱥᱟ ᱨᱮ ᱟᱞᱮ 100 ᱠᱤᱞᱳᱢᱤᱴᱟᱨ ᱰᱤᱥᱴᱮᱱᱥ ᱨᱮ ᱟᱞᱮᱭᱟᱜ ᱞᱮᱝᱜᱩᱭᱮᱡᱽ ᱛᱟᱞᱮ ᱵᱚᱫᱚᱞᱚᱜ ᱠᱟᱱᱟ᱾ ᱟᱹᱵᱤᱱ ᱡᱟᱦᱟᱸ ᱥᱮᱫ ᱜᱮᱵᱤᱱ ᱪᱟᱞᱟᱜᱼᱟ, ᱤᱥᱴ ᱳᱰᱤᱥᱟ, ᱥᱟᱣᱩᱛᱷ ᱳᱰᱤᱥᱟ, ᱱᱚᱨᱛᱷ ᱳᱰᱤᱥᱟ, ᱡᱟᱦᱟᱸ ᱥᱮᱫ ᱜᱮᱵᱤᱱ ᱪᱟᱞᱟᱜ, ᱞᱮᱝᱜᱩᱭᱮᱡᱽ ᱨᱮᱱᱟᱜ ᱰᱤᱯᱷᱟᱨᱮᱱᱴ ᱛᱟᱦᱮᱱ ᱠᱟᱱᱟ᱾ ᱤᱠᱷᱟᱹᱱ ᱮᱱ ᱨᱮᱦᱚᱸ ᱳᱰᱤᱥᱟ ᱨᱤᱱ ᱦᱚᱲ ᱢᱟᱱᱮ ᱞᱮᱝᱜᱩᱭᱮᱡᱽ ᱤᱫᱤ ᱠᱟᱛᱮ ᱟᱠᱚ ᱜᱚᱨᱚᱵᱽ ᱠᱚ ᱟᱹᱭᱠᱟᱹᱣᱟ᱾ ᱢᱤᱫᱴᱤᱡ ᱢᱟᱱᱮ ᱦᱩᱰᱤᱧ ᱦᱩᱰᱤᱧ ᱨᱤᱡᱚᱱᱟᱞ ᱞᱮᱝᱜᱩᱭᱮᱡᱽ ᱠᱟᱱᱟ, ᱱᱚᱣᱟ ᱤᱫᱤ ᱠᱟᱛᱮ ᱜᱚᱨᱚᱵᱽ ᱠᱚ ᱟᱹᱭᱠᱟᱹᱣᱟ᱾ ᱢᱮᱱᱠᱷᱟᱱ ᱟᱵᱚ ᱡᱟᱦᱟᱸ ᱜᱮ ᱯᱟᱸᱪ ᱥᱟᱛ ᱨᱟᱡᱽᱡᱚ ᱨᱮ ᱢᱮᱱᱟᱜ ᱵᱚᱱᱟ, ᱵᱟᱝᱞᱟᱫᱮᱥ, ᱵᱷᱩᱴᱟᱱ, ᱱᱮᱯᱟᱞ ᱠᱚᱨᱮ ᱦᱚᱸ ᱢᱮᱱᱟᱜ ᱵᱚᱱᱟ, ᱡᱩᱫᱤ ᱳᱰᱤᱥᱟ ᱨᱤᱱ ᱦᱚᱲ ᱟᱠᱚᱣᱟᱜ ᱚᱠᱟᱨᱮ ᱜᱨᱟᱢᱟᱴᱤᱠᱟᱞ ᱛᱟᱠᱚ ᱵᱷᱩᱞ ᱛᱟᱦᱮᱱ ᱠᱟᱱᱟ ᱢᱮᱱᱛᱮ ᱯᱮ ᱢᱮᱱᱮᱜᱼᱟ, ᱱᱚᱣᱟ ᱠᱷᱟᱹᱛᱤᱨ ᱡᱮ ᱢᱤᱫᱴᱤᱡ ᱥᱟᱱᱛᱟᱲ ᱞᱮᱝᱜᱩᱭᱮᱡᱽ, ᱥᱟᱱᱛᱟᱲ ᱵᱷᱟᱥᱟ ᱢᱤᱫᱴᱟᱝ ᱵᱟᱹᱲᱤᱡᱼᱟ ᱢᱮᱱᱛᱮ ᱢᱤᱫᱴᱤᱡ ᱢᱮᱱ ᱫᱚ ᱟᱹᱰᱤ ᱥᱮᱬᱟ ᱵᱷᱩᱞ ᱠᱟᱱᱟ ᱤᱧᱟᱹᱜ ᱩᱭᱦᱟᱹᱨ ᱛᱮ᱾ ᱟᱨ ᱡᱟᱦᱟᱸᱭ ᱠᱚ ᱱᱚᱣᱟ ᱠᱚᱠᱚ ᱵᱤᱨᱳᱫᱮᱜᱼᱟ ᱡᱮ ᱳᱰᱤᱥᱟ ᱨᱤᱱ ᱦᱚᱲ ᱫᱚ ᱵᱟᱹᱲᱤᱡ ᱠᱚ ᱨᱚᱲ ᱠᱟᱱᱟ, ᱢᱮᱱᱠᱷᱟᱱ ᱳᱰᱤᱥᱟ ᱨᱤᱱ ᱦᱚᱲ ᱡᱩᱫᱤ ᱵᱟᱹᱲᱤᱡ ᱠᱚ ᱨᱚᱲ ᱠᱟᱱᱟ, ᱵᱮᱝᱜᱚᱞ ᱞᱟᱹᱜᱤᱫ ᱦᱚᱸ ᱵᱟᱹᱲᱤᱡ ᱠᱚ ᱨᱚᱲ ᱠᱟᱱᱟ, ᱟᱥᱟᱢ ᱨᱤᱱ ᱥᱟᱱᱛᱟᱲ ᱞᱟᱹᱜᱤᱫ ᱦᱚᱸ ᱵᱟᱹᱲᱤᱡ ᱠᱚ ᱨᱚᱲ ᱠᱟᱱᱟ, ᱵᱤᱦᱟᱨ ᱨᱤᱱ ᱥᱟᱱᱛᱟᱲ ᱞᱟᱹᱜᱤᱫ ᱦᱚᱸ ᱵᱟᱹᱲᱤᱡ ᱠᱚ ᱨᱚᱲ ᱠᱟᱱᱟ, ᱢᱮᱱᱠᱷᱟᱱ ᱥᱟᱱᱛᱟᱲ ᱯᱟᱨᱜᱟᱱᱟ ᱨᱮᱜᱮ ᱪᱮᱫᱟᱜ ᱱᱚᱣᱟ ᱠᱚ ᱵᱤᱨᱳᱫᱟ? ᱟᱨ ᱟᱵᱚ ᱵᱟᱰᱟᱭ ᱡᱮ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱚᱫᱚᱨ ᱫᱷᱚᱨᱢᱚ ᱦᱚᱲ ᱠᱚ ᱢᱮᱱᱟᱜ ᱠᱚᱣᱟ, ᱩᱱᱠᱩ ᱫᱚ ᱢᱩᱥᱞᱟᱹ ᱠᱚ ᱦᱩᱭᱮᱱ, ᱟᱨ ᱱᱩᱠᱩ ᱠᱷᱨᱤᱥᱴᱟᱱ ᱠᱚ ᱦᱩᱭᱮᱱ, ᱡᱟᱹᱥᱛᱤ ᱠᱟᱛᱮ ᱥᱟᱱᱛᱟᱲ ᱯᱟᱨᱜᱟᱱᱟ ᱨᱮᱜᱮ ᱢᱮᱱᱟᱜ ᱠᱚᱣᱟ᱾ ᱦᱚᱭᱛᱳ ᱡᱟᱦᱟᱸᱭ ᱠᱚ ᱵᱤᱨᱳᱫᱮᱜᱼᱟ, ᱢᱟᱱᱮ ᱵᱷᱟᱥᱟ ᱟᱞᱚ ᱵᱟᱧᱪᱟᱜ ᱠᱷᱟᱹᱛᱤᱨ, ᱟᱨ ᱮᱴᱟᱜᱟᱜ ᱵᱟᱹᱲᱤᱡ ᱢᱟ ᱵᱟᱠᱚ ᱧᱟᱢ ᱫᱟᱲᱮᱭᱟᱜ ᱠᱟᱱᱟ, ᱡᱮᱦᱮᱛᱩ ᱱᱮᱜᱼᱮ ᱱᱤᱭᱟᱹ ᱯᱮᱭᱟ ᱯᱩᱱᱭᱟᱹ ᱛᱤᱱᱟᱹᱜ ᱜᱟᱱ ᱵᱟᱹᱲᱤᱡ ᱛᱟᱦᱮᱱ ᱠᱟᱱᱟ, ᱦᱩᱲᱟᱹᱜ ᱛᱟᱦᱮᱱ ᱠᱟᱱᱟ, ᱚᱱᱟ ᱨᱮᱜᱮ ᱩᱱᱠᱩ ᱠᱚ ᱞᱟᱜᱟ ᱰᱷᱟᱝ ᱠᱟᱱᱟ᱾ ᱟᱨ ᱱᱚᱣᱟ ᱫᱚ ᱢᱤᱫᱴᱤᱡ ᱥᱟᱢᱟᱱᱱᱚ ᱠᱟᱱᱟ, ᱱᱚᱣᱟ ᱫᱚ ᱦᱚᱭᱛᱳ ᱥᱚᱝᱥᱳᱫᱷᱚᱱ ᱫᱟᱲᱮᱭᱟᱜᱼᱟ᱾ ᱤᱠᱷᱟᱹᱱ ᱢᱤᱫᱴᱤᱡ ᱵᱷᱟᱥᱟ ᱤᱫᱤ ᱠᱟᱛᱮ ᱡᱮ ᱵᱟᱹᱲᱤᱡ ᱠᱚ ᱨᱚᱲ ᱠᱟᱱᱟ, ᱵᱟᱹᱲᱤᱡ ᱜᱮᱭᱟ, ᱚᱱᱟ ᱫᱚ ᱟᱠᱚᱣᱟᱜ ᱩᱭᱦᱟᱹᱨ ᱵᱟᱹᱲᱤᱡ ᱜᱮᱭᱟ ᱢᱮᱱᱛᱮ ᱤᱧ ᱢᱮᱱᱟ᱾ ᱟᱪᱪᱷᱟ ᱜᱚᱝᱠᱮ, ᱟᱨ ᱢᱤᱫᱴᱮᱱ ᱠᱟᱛᱷᱟ, ᱢᱤᱫᱴᱮᱱ ᱠᱩᱠᱞᱤ ᱛᱟᱦᱮᱸ ᱠᱟᱱᱟ ᱡᱮ ᱵᱚᱞᱮ ᱱᱤᱭᱟᱹ ᱮᱱᱛᱮᱫ ᱟᱵᱚ ᱥᱟᱱᱛᱟᱲ ᱨᱮ, ᱥᱟᱱᱛᱟᱲ ᱥᱚᱢᱟᱡᱽ ᱨᱮ ᱢᱤᱫᱴᱮᱱ ᱢᱮᱫ ᱦᱮᱱᱟᱜ ᱛᱟᱵᱚᱱᱟ, ᱚᱞ ᱪᱤᱠᱤ᱾ ᱚᱞ ᱪᱤᱠᱤ ᱛᱮ ᱟᱭᱢᱟ ᱞᱮᱠᱟᱱ ᱯᱚᱛᱚᱵ ᱵᱮᱱᱟᱣ ᱠᱟᱱᱟ, ᱟᱭᱢᱟ ᱞᱮᱠᱟᱱ ᱠᱤᱛᱟᱹᱵ ᱵᱮᱱᱟᱣ ᱠᱟᱱᱟ᱾ ᱚᱱᱟ ᱩᱲᱤᱥᱥᱟ ᱞᱮᱠᱟᱛᱮ ᱚᱞ ᱟᱠᱟᱫᱟ ᱠᱚ, ᱟᱨ ᱜᱚᱴᱟ ᱱᱤᱭᱟᱹ ᱦᱤᱱᱫᱩᱥᱛᱷᱟᱱ ᱨᱮ ᱯᱷᱟᱭᱞᱟᱜ ᱠᱟᱱᱟ᱾ ᱟᱵᱚ ᱡᱩᱫᱤ ᱡᱟᱦᱟᱸ ᱡᱟᱦᱟᱸ ᱥᱟᱱᱛᱟᱲ ᱡᱟᱹᱛᱤ ᱦᱮᱱᱟᱜ ᱵᱚᱱᱟ, ᱚᱸᱰᱮ ᱚᱸᱰᱮ ᱚᱞ ᱯᱟᱲᱦᱟᱣ ᱞᱟᱹᱜᱤᱫ ᱯᱷᱟᱭᱞᱟᱜ ᱠᱟᱱᱟ᱾ ᱟᱨ ᱠᱤᱪᱷᱩ ᱦᱚᱲ ᱠᱚ ᱢᱮᱱᱫᱟ ᱵᱚᱞᱮ ᱚᱸᱰᱮᱱᱟᱜ ᱡᱚ ᱯᱚᱛᱚᱵ ᱵᱮᱱᱟᱣ ᱠᱟᱱᱟ, ᱡᱚ ᱵᱟᱝᱜᱟᱞ ᱫᱤᱥᱚᱢ ᱪᱟᱞᱟᱜᱼᱟ, ᱵᱤᱦᱟᱨ ᱫᱤᱥᱚᱢ ᱪᱟᱞᱟᱜᱼᱟ, ᱟᱥᱟᱢ ᱫᱤᱥᱚᱢ ᱪᱟᱞᱟᱜᱼᱟ, ᱟᱨ ᱚᱱᱟ ᱠᱚᱨᱮ ᱯᱷᱟᱭᱞᱟᱣ ᱞᱮᱱᱠᱷᱟᱱ ᱢᱟ ᱚᱱᱛᱮᱱᱟᱜ ᱵᱟᱝᱜᱟᱞ ᱨᱮᱱᱟᱜ ᱵᱷᱟᱥᱟ ᱜᱮ ᱱᱚᱛᱮ ᱢᱟ ᱟᱹᱭᱩᱨᱚᱜ, ᱱᱤᱝᱠᱟ ᱠᱚ ᱢᱮᱱ ᱡᱚᱝ ᱠᱟᱱᱟ ᱦᱚᱲ᱾ ᱫᱮᱠᱷᱚ, ᱱᱚᱣᱟ ᱡᱮᱦᱮᱛᱩ ᱟᱵᱚ ᱟᱞᱟᱜᱽ ᱟᱞᱟᱜᱽ ᱯᱚᱱᱚᱛ ᱨᱮ ᱢᱮᱱᱟᱜ ᱵᱚᱱᱟ, ᱱᱚᱰᱮ ᱟᱵᱚᱣᱟᱜ ᱨᱤᱡᱚᱱᱟᱞ ᱞᱮᱝᱜᱩᱭᱮᱡᱽ ᱡᱟᱦᱟᱸ ᱢᱮᱱᱟᱜᱼᱟ, ᱩᱲᱤᱥᱥᱟ ᱨᱮᱱ ᱩᱲᱤᱭᱟᱹ, ᱵᱮᱝᱜᱚᱞ ᱨᱮᱱ ᱵᱮᱝᱜᱟᱞᱤ, ᱟᱥᱟᱢ ᱨᱮ ᱟᱥᱟᱢᱤᱡᱽ, ᱱᱩᱠᱩ ᱥᱟᱞᱟᱜ ᱱᱤᱦᱟᱹᱛᱤ ᱛᱟᱠᱚ ᱟᱠᱚᱣᱟᱜ ᱡᱩᱲᱟᱹᱣ ᱛᱟᱦᱮᱱᱟ᱾ ᱡᱮᱦᱮᱛᱩ ᱟᱵᱚ ᱮᱦᱚᱵ ᱠᱷᱚᱱ ᱟᱵᱚᱣᱟᱜ ᱵᱷᱟᱥᱟ ᱛᱮ ᱵᱟᱵᱚ ᱚᱞ ᱟᱠᱟᱜᱼᱟ, ᱟᱵᱚ ᱩᱲᱤᱥᱥᱟ ᱨᱮᱱ ᱩᱲᱤᱭᱟᱹ ᱛᱮ, ᱵᱮᱝᱜᱚᱞ ᱨᱮ ᱵᱮᱝᱜᱚᱞ ᱛᱮ, ᱚᱱᱠᱟ ᱠᱚ ᱚᱞ ᱟᱠᱟᱫᱼᱟ, ᱢᱮᱱᱠᱷᱟᱱ ᱟᱠᱚ ᱥᱟᱞᱟᱜ ᱛᱮᱠᱚ ᱡᱩᱲᱟᱹᱣ ᱛᱟᱦᱮᱱᱟ᱾ ᱤᱠᱷᱟᱹᱱ ᱡᱟᱦᱟᱸᱭ ᱠᱚᱠᱚ ᱚᱱᱚᱞᱤᱭᱟᱹ ᱠᱚ ᱡᱟᱦᱟᱸᱭ ᱠᱚ ᱦᱤᱡᱩᱜ ᱠᱟᱱᱟ ᱥᱟᱶᱦᱮᱫ ᱨᱮ, ᱟᱠᱚᱣᱟᱜ ᱯᱚᱭᱮᱢ ᱯᱚᱭᱮᱴᱨᱤ ᱡᱟᱦᱟᱸᱭ ᱠᱚ ᱚᱞᱮᱜᱼᱟ, ᱱᱩᱠᱩ ᱫᱚ ᱤᱠᱷᱟᱹᱱ ᱟᱠᱚ ᱠᱚ ᱪᱮᱥᱴᱟᱭᱮᱫ ᱜᱮᱭᱟ ᱡᱮ ᱚᱠᱟ ᱞᱮᱠᱟᱛᱮ ᱩᱲᱤᱭᱟᱹ ᱨᱮᱱᱟᱜ ᱱᱚᱰᱮ ᱟᱞᱚ ᱛᱟᱦᱮᱱ ᱢᱟ, ᱡᱷᱚᱞᱚᱠ ᱟᱞᱚ ᱛᱟᱦᱮᱱ ᱢᱟ, ᱪᱮ ᱵᱮᱝᱜᱚᱞ ᱨᱤᱱ ᱦᱚᱸᱠᱚ ᱪᱮᱥᱴᱟᱭᱮᱫ ᱜᱮᱭᱟ ᱡᱮ ᱵᱮᱝᱜᱚᱞᱟᱜ ᱡᱷᱚᱞᱚᱠ ᱟᱞᱚ ᱛᱟᱦᱮᱱ ᱢᱟ, ᱱᱤᱥᱴᱟᱹ ᱥᱟᱱᱛᱟᱲ ᱛᱟᱦᱮᱱ ᱢᱟ᱾ ᱤᱧᱟᱹᱜ ᱵᱷᱟᱹᱵᱤ ᱛᱮ ᱚᱱᱠᱟ ᱠᱚ ᱪᱮᱥᱴᱟᱭᱮᱫ ᱜᱮᱭᱟ᱾ ᱤᱠᱷᱟᱹᱱ ᱚᱠᱟ ᱠᱚᱨᱮ ᱡᱟᱦᱟᱸ ᱵᱷᱩᱞᱩᱜ ᱠᱟᱱᱟ, ᱥᱟᱶᱦᱮᱫ ᱡᱩᱫᱤ ᱵᱚᱱ ᱧᱮᱞᱟ, ᱜᱩᱨᱩ ᱜᱚᱢᱠᱮ ᱡᱟᱦᱟᱸᱭ ᱚᱞ ᱟᱠᱟᱜᱼᱟ, ᱚᱸᱰᱮ ᱡᱟᱦᱟᱸᱭ ᱚᱞ ᱟᱠᱟᱫᱼᱟ, ᱟᱹᱰᱤ ᱰᱷᱮᱨ ᱚᱞ ᱟᱠᱟᱜᱼᱟ, ᱟᱢ ᱫᱚ ᱫᱟᱠᱟᱢ ᱡᱚᱢ ᱠᱮᱫᱟ, ᱪᱮᱢ ᱧᱩ ᱠᱮᱫᱟ, ᱱᱚᱝᱠᱟ ᱡᱟᱦᱟᱸᱭ ᱢᱮᱱᱮᱫᱼᱟ, ᱢᱮᱱᱠᱷᱟᱱ ᱚᱱᱟ ᱫᱚ ᱳᱰᱤᱥᱟ ᱨᱮᱱᱟᱜ ᱞᱮᱝᱜᱩᱭᱮᱡᱽ ᱫᱚ ᱵᱟᱝ ᱠᱟᱱᱟ᱾ ᱳᱰᱤᱥᱟ ᱨᱮᱫᱚ ᱱᱚᱝᱠᱟ ᱫᱚ ᱵᱟᱠᱚ ᱨᱚᱲᱟ᱾ ᱢᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩ ᱦᱚᱸ ᱟᱡ ᱱᱤᱦᱟᱹᱛᱤ ᱵᱷᱟᱹᱵᱤ ᱟᱠᱟᱫᱼᱟᱭ ᱡᱮ ᱱᱚᱣᱟ ᱞᱮᱝᱜᱩᱭᱮᱡᱽ ᱫᱚ ᱢᱤᱫᱴᱟᱝ ᱵᱷᱟᱨᱚᱛ ᱨᱮ ᱪᱟᱹᱞᱩᱜᱼᱟ᱾ ᱮᱱᱠᱷᱟᱱ ᱵᱷᱟᱨᱚᱛ ᱨᱤᱱ ᱦᱚᱲ ᱡᱟᱦᱟᱸ ᱠᱚ ᱥᱟᱱᱛᱟᱲ ᱠᱚ ᱢᱮᱱᱟᱜ ᱠᱚᱣᱟ, ᱱᱩᱠᱩ ᱠᱚ ᱱᱚᱣᱟ ᱞᱮᱝᱜᱩᱭᱮᱡᱽ, ᱱᱚᱣᱟ ᱵᱷᱟᱥᱟ ᱟᱠᱚ ᱠᱚ, ᱢᱟᱱᱮ ᱟᱠᱚ ᱞᱟᱹᱜᱤᱫ ᱠᱩᱥᱤᱜ ᱞᱮᱠᱟᱱᱟᱜ ᱵᱷᱟᱥᱟ ᱦᱩᱭᱩᱜ ᱫᱚᱨᱠᱟᱨ᱾ ᱚᱱᱟᱛᱮ ᱡᱩᱫᱤ ᱚᱱᱛᱮ ᱡᱟᱦᱟᱸ ᱠᱚ ᱨᱚᱲ ᱠᱟᱱᱟ, ᱥᱟᱱᱛᱟᱲ ᱯᱟᱨᱜᱟᱱᱟ ᱨᱮ ᱡᱟᱦᱟᱸ ᱠᱚ ᱨᱚᱲ ᱠᱟᱱᱟ, ᱚᱱᱟ ᱨᱚᱲ ᱦᱚᱸᱛᱚ ᱚᱞ ᱜᱟᱱᱚᱜ ᱜᱮᱭᱟ ᱥᱟᱱᱛᱟᱲ ᱛᱮᱢᱟ, ᱪᱮᱫ ᱦᱚᱸ ᱵᱟᱹᱲᱤᱡ ᱵᱟᱝᱟ᱾ ᱳᱰᱤᱥᱟ ᱨᱮ ᱡᱟᱦᱟᱸ ᱞᱮᱠᱟ ᱠᱚ ᱨᱚᱲ ᱠᱟᱱᱟ, ᱚᱱᱟ ᱚᱞ ᱦᱚᱸᱛᱚ ᱜᱟᱱᱚᱜ ᱜᱮᱭᱟ᱾ ᱵᱮᱝᱜᱚᱞ ᱨᱮ ᱡᱟᱦᱟᱸ ᱞᱮᱠᱟ ᱠᱚ ᱨᱚᱲ ᱠᱟᱱᱟ, ᱚᱱᱟ ᱚᱞ ᱦᱚᱸᱛᱚ ᱜᱟᱱᱚᱜ ᱜᱮᱭᱟ᱾ ᱡᱩᱫᱤ ᱟᱠᱚ ᱠᱚ ᱥᱟᱶᱦᱮᱫ ᱠᱚᱠᱚ ᱚᱞᱮᱜᱼᱟ, ᱟᱠᱚ ᱞᱮᱠᱟ ᱛᱮᱠᱚ ᱚᱞ ᱢᱟ᱾ ᱚᱱᱟᱨᱮ ᱳᱰᱤᱥᱟ ᱡᱟᱦᱟᱸ ᱛᱤᱱᱟᱹᱜ ᱥᱟᱶᱦᱮᱫ ᱠᱚ ᱢᱮᱱᱟᱜ ᱠᱚᱣᱟ, ᱳᱰᱤᱥᱟ ᱨᱤᱱ ᱥᱟᱶᱦᱮᱫ ᱫᱩᱞᱟᱹᱲᱤᱭᱟᱹ, ᱱᱩᱠᱩ ᱠᱚ ᱵᱟᱠᱚ ᱵᱤᱨᱳᱫᱟ᱾ ᱪᱮᱫ ᱦᱚᱸ ᱚᱥᱩᱵᱤᱫᱷᱟ ᱵᱟᱹᱪᱩᱜᱼᱟ᱾ ᱡᱮᱦᱮᱛᱩ ᱟᱠᱚ ᱵᱮᱝᱜᱚᱞᱤ ᱨᱤᱱ ᱦᱚᱲ ᱡᱩᱫᱤ ᱵᱮᱝᱜᱚᱞᱤ ᱞᱮᱠᱟ ᱠᱚ ᱚᱞᱮᱜᱼᱟ, ᱪᱮᱫ ᱦᱚᱸ ᱠᱳᱱᱳ ᱚᱥᱩᱵᱤᱫᱷᱟ ᱵᱟᱹᱪᱩᱜᱼᱟ᱾ ᱟᱪᱪᱷᱟ, ᱟᱨ ᱢᱤᱫᱴᱮᱡ ᱠᱟᱛᱷᱟ ᱧᱮᱞᱚᱜ ᱠᱟᱱᱟ ᱡᱮ ᱵᱚᱞᱮ, ᱚᱱᱛᱮ ᱵᱤᱦᱟᱨ ᱫᱚ ᱥᱟᱱᱛᱷᱟᱞ ᱞᱮ ᱢᱮᱱᱟ, ᱟᱞᱮ ᱥᱟᱱᱛᱷᱟᱞ, ᱟᱨ ᱚᱱᱛᱮ ᱟᱯᱮ ᱥᱮᱫ ᱠᱚ ᱥᱟᱱᱛᱷᱟᱞᱤ, ᱟᱨ ᱠᱚ ᱥᱟᱱᱛᱷᱟᱲ, ᱥᱟᱱᱛᱷᱟᱲ, ᱥᱟᱱᱛᱷᱟᱲᱤ, ᱥᱟᱱᱛᱷᱟᱞ, ᱱᱤᱭᱟᱹ ᱟᱭᱢᱟ ᱣᱟᱨᱰ ᱨᱮ ᱛᱩᱫᱩᱜ ᱠᱟᱱᱟ᱾ ᱟᱭᱢᱟ ᱞᱮᱠᱟᱱ ᱦᱚᱲ ᱢᱤᱫᱴᱮᱡ ᱥᱚᱵᱫ ᱠᱚ ᱢᱤᱱᱤᱝ ᱠᱚ ᱵᱚᱫᱚᱞ ᱮᱫᱟ᱾ ᱥᱟᱱᱛᱷᱟᱞ, ᱥᱟᱱᱛᱷᱟᱲᱤ, ᱥᱟᱱᱛᱷᱟᱞ, ᱪᱮᱫ ᱞᱮᱠᱟ ᱱᱤᱭᱟᱹ ᱫᱚ ᱧᱮᱞ ᱧᱟᱢᱚᱜ ᱠᱟᱱᱟ? ᱱᱚᱝᱠᱟᱜ ᱠᱟᱱᱟ ᱜᱚᱢᱠᱮ, ᱟᱵᱚᱣᱟᱜ ᱡᱟᱦᱟᱸ ᱡᱮᱦᱮᱛᱩ ᱟᱵᱚ ᱨᱤᱡᱚᱱᱟᱞ ᱮᱴᱟᱜ ᱞᱮᱝᱜᱩᱭᱮᱡᱽ ᱛᱮ ᱟᱵᱚ ᱡᱩᱲᱟᱹᱣ ᱛᱮᱵᱚ ᱛᱟᱦᱮᱱ ᱠᱟᱱᱟ᱾ ᱯᱳᱭᱞᱳ ᱠᱟᱛᱷᱟ ᱦᱩᱭᱩᱜ ᱠᱟᱱᱟ, ᱦᱤᱱᱫᱤ ᱛᱮᱫᱚ ᱲᱚ ᱫᱚ ᱵᱟᱹᱪᱩᱜᱼᱟ, ᱲᱚ᱾ ᱦᱤᱱᱫᱤ ᱛᱮ ᱲᱚ ᱵᱟᱹᱪᱩᱜᱼᱟ, ᱤᱠᱷᱟᱹᱱ ᱵᱟᱝᱜᱟᱞᱤ ᱛᱮ ᱢᱮᱱᱟᱜᱼᱟ, ᱩᱲᱤᱭᱟᱹ ᱨᱮ ᱢᱮᱱᱟᱜᱼᱟ ᱲᱚ᱾ ᱮᱱᱠᱷᱟᱱ ᱡᱮᱦᱮᱛᱩ ᱱᱚᱰᱮ ᱫᱚ ᱵᱚᱝᱜᱟᱲᱤ ᱨᱮ ᱲᱚ ᱢᱮᱱᱟᱜᱼᱟ, ᱩᱲᱤᱭᱟᱹ ᱨᱮ ᱲᱚ ᱢᱮᱱᱟᱜᱼᱟ, ᱦᱤᱱᱫᱤ ᱨᱮ ᱲᱚ ᱢᱮᱱᱟᱜ ᱵᱟᱹᱪᱩᱜᱼᱟ, ᱮᱱᱠᱷᱟᱱ ᱱᱚᱰᱮ ᱫᱚ ᱚᱱᱟᱛᱮ ᱥᱟᱱᱛᱟᱲ ᱠᱚ ᱢᱮᱱᱮᱜᱼᱟ᱾ ᱥᱟᱱᱛᱟᱲ᱾ ᱲᱚ ᱢᱩᱪᱟᱹᱫ ᱨᱮ ᱲᱚ ᱢᱮᱱᱚᱜ ᱠᱟᱱᱟ, ᱥᱟᱱᱛᱟᱲ᱾ ᱮᱱᱠᱷᱟᱱ ᱡᱮᱦᱮᱛᱩ ᱟᱯᱮ ᱚᱱᱛᱮ ᱵᱤᱦᱟᱨ ᱨᱮ ᱪᱮ ᱡᱷᱟᱲᱠᱷᱚᱸᱰ ᱨᱮ ᱲᱚ ᱵᱟᱹᱪᱩᱜᱼᱟ, ᱞᱚ ᱜᱮ ᱢᱮᱱᱟᱜᱼᱟ ᱚᱸᱰᱮ ᱫᱚ᱾ ᱮᱱᱠᱷᱟᱱ ᱚᱱᱟᱛᱮ ᱢᱮᱱᱚᱜᱚᱜ ᱠᱟᱱᱟ, ᱥᱟᱱᱛᱟᱞ ᱢᱮᱱᱚᱜᱚᱜ ᱠᱟᱱᱟ᱾ ᱤᱠᱷᱟᱹᱱ ᱟᱵᱚ ᱚᱞᱪᱤᱠᱤ ᱛᱮ ᱡᱩᱫᱤ ᱵᱚᱱ ᱢᱮᱱᱟ, ᱚᱞᱪᱤᱠᱤ ᱨᱮᱦᱚᱸ ᱲᱚ ᱫᱚ ᱵᱟᱹᱪᱩᱜᱼᱟ᱾ ᱪᱮ ᱮᱲ ᱢᱮᱱᱟᱜᱼᱟ? ᱢᱮᱱᱟᱜᱼᱟ, ᱢᱮᱱᱟᱜᱼᱟ, ᱮᱲ ᱢᱮᱱᱟᱜᱼᱟ᱾ ᱚᱞ ᱢᱤᱫᱴᱟᱝ ᱞᱚ ᱢᱮᱱᱟᱜᱼᱟ ᱟᱨ ᱮᱲ ᱢᱤᱫᱴᱟᱝ ᱲᱚ ᱢᱮᱱᱟᱜᱼᱟ᱾ ᱮᱱᱠᱷᱟᱱ ᱛᱤᱱᱟᱹᱜ ᱜᱟᱱ ᱟᱵᱚᱣᱟᱜ ᱨᱚᱲ ᱢᱮᱱᱟᱜᱼᱟ, ᱛᱤᱱᱟᱹᱜ ᱜᱟᱱ ᱟᱵᱚᱣᱟᱜ ᱨᱚᱲ ᱢᱮᱱᱟᱜᱼᱟ, ᱡᱟᱦᱟᱸᱛᱮ ᱱᱤᱦᱟᱹᱛᱤ ᱚᱸᱰᱮ ᱲᱚ ᱫᱚ ᱢᱮᱥᱟ ᱫᱚᱨᱠᱟᱨ, ᱚᱸᱰᱮ ᱥᱮᱞᱮᱫ ᱨᱮᱱᱟᱝ ᱜᱟᱱᱚᱜ ᱠᱟᱱᱟ᱾ ᱮᱱᱠᱷᱟᱱ ᱚᱱᱟᱛᱮ ᱱᱚᱰᱮ ᱫᱚ ᱩᱱᱤ ᱫᱚ ᱲᱚ ᱫᱚᱭ ᱢᱮᱥᱟ ᱟᱠᱟᱜᱼᱟ᱾ ᱦᱮᱸ, ᱟᱵᱮᱱᱟᱜ ᱠᱮᱦᱱᱮ ᱠᱟ ᱚᱱᱩᱥᱟᱨ ᱱᱤᱭᱟᱹ ᱧᱮᱞ ᱧᱟᱢᱚᱜ ᱠᱟᱱᱟ ᱡᱮ ᱵᱚᱞᱮ ᱱᱤᱭᱟᱹ ᱫᱚ ᱫᱤᱥᱚᱢ ᱫᱤᱥᱚᱢ ᱨᱮ ᱵᱷᱮᱥ ᱢᱮᱱᱟᱜᱼᱟ᱾ ᱪᱮᱫ ᱞᱮᱠᱟ ᱟᱯᱮ ᱥᱮᱫ ᱥᱟᱱᱛᱟᱲᱤ, ᱥᱟᱱᱛᱟᱲ ᱯᱮ ᱨᱚᱲᱟ, ᱱᱚᱛᱮ ᱵᱟᱝᱜᱟᱞ ᱥᱮᱫ ᱥᱟᱱᱛᱟᱞᱤ ᱠᱚ ᱨᱚᱲᱟ, ᱥᱮ ᱟᱞᱮ ᱥᱟᱱᱛᱷᱟᱞ ᱨᱮ, ᱯᱤᱭᱳᱨ ᱥᱟᱱᱛᱷᱟᱞ, ᱥᱟᱱᱛᱷᱟᱞ ᱞᱮᱠᱟ᱾ ᱵᱚᱞᱮ ᱱᱤᱭᱟᱹ ᱫᱚ ᱟᱞᱟᱜᱽ ᱟᱞᱟᱜᱽ ᱢᱤᱫᱴᱮᱱ ᱫᱤᱥᱚᱢ ᱦᱤᱥᱟᱹᱵ ᱛᱮ ᱟᱢ ᱨᱚᱲ ᱫᱟᱲᱮᱭᱟᱜ ᱠᱟᱱᱟ, ᱥᱮ ᱵᱟᱝ? ᱥᱟᱱᱛᱷᱟᱞ᱾ ᱴᱷᱤᱠ, ᱦᱚᱸ, ᱦᱚᱸ᱾ ᱟᱫᱚ ᱱᱚᱣᱟ ᱨᱮᱱᱟᱜ ᱥᱚᱢᱟᱫᱷᱟᱱ ᱫᱚ, ᱤᱧᱟᱹᱜ ᱢᱮᱱ ᱫᱚ ᱨᱤᱡᱚᱱᱟᱞ ᱢᱟ ᱟᱞᱟᱜᱽ ᱜᱮ ᱛᱟᱦᱮᱱᱟ, ᱡᱮᱦᱮᱛᱩ ᱟᱵᱚ ᱥᱮᱱᱴᱨᱟᱞ ᱞᱮᱵᱮᱞ ᱠᱟᱱᱟ ᱵᱚ᱾ ᱥᱮᱱᱴᱨᱟᱞ ᱞᱮᱵᱮᱞ ᱨᱮ ᱟᱵᱚ ᱡᱟᱦᱟᱸ ST ᱛᱟᱵᱚ ᱢᱮᱱᱟᱜᱼᱟ, ᱥᱮᱱᱴᱨᱟᱞ ᱞᱮᱵᱮᱞ ᱨᱮ ᱟᱵᱚ 7% ᱡᱟᱦᱟᱸ ᱵᱚ ᱧᱟᱢᱮᱜᱼᱟ ST, ᱚᱸᱰᱮ ᱛᱟᱵᱚ ᱚᱠᱚᱭ ᱠᱚ ᱥᱟᱱᱛᱟᱲ ᱛᱤᱱᱟᱹᱜ ᱯᱨᱚᱠᱟᱨ ᱢᱮᱱᱟᱜ ᱠᱚᱣᱟ, ᱥᱟᱱᱛᱟᱞ ᱢᱮᱱᱟᱜ ᱠᱚᱣᱟ ᱪᱮ ᱥᱟᱱᱛᱷᱟᱞ, ᱚᱸᱰᱮ ᱫᱚ ᱡᱮᱦᱮᱛᱩ ᱤᱝᱞᱤᱥ ᱠᱟᱱᱟ, ᱤᱝᱞᱤᱥ ᱛᱮᱢᱟ ᱮᱲ ᱢᱟ ᱵᱟᱹᱪᱩᱜᱼᱟ, ᱠᱷᱟᱹᱞᱤ L ᱜᱮ ᱢᱮᱱᱟᱜᱼᱟ, ᱮᱱᱠᱷᱟᱱ ᱚᱸᱰᱮ ᱫᱚ ᱥᱟᱱᱛᱟᱞ ᱚᱞ ᱠᱚᱜᱼᱟ᱾ ᱦᱮᱸ, L᱾ ᱟᱨ L ᱵᱟᱹᱪᱩᱜᱼᱟ, ᱮᱱᱠᱷᱟᱱ ᱥᱟᱱᱛᱷᱟᱞ ᱚᱞ ᱠᱚᱜᱼᱟ, ᱥᱟᱱᱛᱟᱞ, SANTAL ᱛᱟᱦᱮᱸ ᱠᱚᱜᱼᱟ᱾ ᱮᱱᱠᱷᱟᱱ ᱚᱸᱰᱮ ᱪᱮᱫ ᱚᱞ ᱠᱟᱱᱟ ᱵᱚᱱ ᱧᱮᱞᱟ, ᱟᱨ ᱡᱩᱫᱤ ᱚᱸᱰᱮ ᱚᱞ ᱠᱚᱜᱼᱟ, ᱟᱯᱮ ᱡᱟᱦᱟᱸ ᱞᱮᱠᱟ ᱥᱟᱱᱛᱷᱟᱞ ᱯᱮ ᱢᱮᱱᱮᱜᱼᱟ, SANTHAL, ᱡᱩᱫᱤ ᱚᱠᱟ ᱚᱞ ᱟᱠᱟᱱᱟ, ᱚᱱᱟ ᱟᱵᱚ ᱧᱮᱞᱛᱮ ᱦᱩᱭ ᱟᱵᱚᱱᱟ᱾ ᱡᱩᱫᱤ ᱥᱟᱱᱛᱟᱞ ᱚᱞ ᱟᱠᱟᱱᱟ, ᱩᱱᱠᱩ ᱦᱚᱸᱠᱚ ST ᱠᱟᱱ ᱜᱮᱭᱟ, ᱟᱨ ᱥᱟᱱᱛᱷᱟᱞ ᱚᱞ ᱟᱠᱟᱱᱟ, ᱩᱱᱠᱩ ᱦᱚᱸᱠᱚ ST ᱠᱟᱱ ᱜᱮᱭᱟ᱾ ᱮᱱᱠᱷᱟᱱ ᱵᱟᱱᱟᱨ ᱜᱮ ᱛᱟᱦᱮᱸ ᱫᱟᱲᱮᱭᱟᱜᱼᱟ᱾ ᱟᱨ ᱡᱩᱫᱤ ᱚᱸᱰᱮ ᱪᱮᱫ ᱢᱮᱱᱟᱜᱼᱟ, ᱟᱵᱚ ᱚᱱᱟ ᱧᱮᱞ ᱦᱩᱭ ᱟᱵᱚᱱᱟ, ᱟᱨ ᱚᱱᱟ ᱦᱤᱥᱟᱹᱵ ᱛᱮ ᱟᱵᱚ ᱢᱮᱱ ᱦᱩᱭ ᱟᱵᱚᱱᱟ᱾ ᱡᱩᱫᱤ ᱳᱰᱤᱥᱟ ᱨᱮ ᱥᱟᱱᱛᱟᱞ ᱠᱚ ᱢᱮᱱᱮᱜᱼᱟ, ᱡᱩᱫᱤ ᱦᱟᱸᱰᱮ ᱥᱟᱱᱛᱷᱟᱞ ᱚᱞ ᱟᱠᱟᱱᱟ, ᱮᱱᱠᱷᱟᱱ ᱟᱵᱚ ᱥᱟᱱᱛᱷᱟᱞ ᱛᱮᱵᱚ ᱞᱮᱠᱷᱟᱜᱼᱟ᱾ ᱤᱧᱟᱹᱜ ᱠᱟᱛᱷᱟ ᱵᱮᱱ ᱵᱩᱡᱷᱟᱹᱣ ᱠᱮᱜᱼᱟ ᱜᱚᱝᱠᱮ? ᱟᱪᱪᱷᱟ, ᱟᱹᱰᱤ ᱱᱟᱯᱟᱭ ᱠᱟᱛᱷᱟ ᱠᱟᱱᱟ᱾ ᱟᱨ ᱢᱩᱪᱟᱹᱫ, ᱦᱮᱸ, ᱴᱷᱤᱠ, ᱴᱷᱤᱠ, ᱵᱩᱡᱷᱟᱹᱣ, ᱟᱹᱰᱤ ᱱᱟᱯᱟᱭ ᱵᱩᱡᱷᱟᱹᱣ ᱮᱱᱟ, ᱢᱚᱡᱽ ᱛᱮ, ᱵᱷᱟᱹᱜᱤ ᱛᱮ ᱵᱩᱡᱷᱟᱹᱣ ᱮᱱᱟ᱾ ᱟᱨ ᱢᱩᱪᱟᱹᱫ ᱢᱩᱪᱟᱹᱫ ᱨᱮ ᱡᱟᱦᱟᱱᱟᱜ ᱟᱞᱮ ᱠᱷᱟᱴᱚ ᱢᱟᱪᱷᱟ ᱛᱮ ᱢᱟᱥᱮ ᱢᱮᱥᱮᱡᱽ ᱮᱢᱟ ᱠᱚ ᱢᱮ ᱥᱟᱱᱛᱟᱲ ᱥᱚᱢᱟᱡᱽ ᱨᱮᱱ ᱦᱚᱲ, ᱪᱮᱫ ᱞᱮᱠᱟᱛᱮ ᱟᱵᱚ ᱵᱚᱱ ᱨᱚᱲ ᱫᱟᱲᱮᱭᱟᱜᱼᱟ? ᱱᱚᱝᱠᱟᱜ ᱠᱟᱱᱟ ᱠᱟᱛᱷᱟ, ᱟᱵᱚ ᱡᱮᱦᱮᱛᱩ ᱩᱱᱟᱹᱜ ᱥᱮᱬᱟ ᱡᱟᱭᱜᱟ ᱨᱮ ᱢᱮᱱᱟᱜ ᱵᱚᱱᱟ, ᱯᱟᱸᱪ ᱥᱟᱛᱴᱤ ᱨᱟᱡᱽᱡᱚ ᱨᱮ ᱢᱮᱱᱟᱜ ᱵᱚᱱᱟ, ᱟᱵᱚᱣᱟᱜ ᱱᱤᱦᱟᱹᱛᱤ ᱛᱟᱵᱚ ᱟᱵᱚᱣᱟᱜ ᱵᱷᱤᱛᱨᱤ ᱨᱮ ᱰᱟᱭᱞᱚᱜᱽ ᱡᱟᱦᱟᱸ ᱟᱵᱚ ᱛᱟᱦᱮᱸ ᱠᱚᱜᱼᱟ ᱛᱟᱵᱚ, ᱚᱱᱟ ᱛᱟᱵᱚ ᱩᱪᱪᱟᱨᱚᱱ ᱦᱩᱭᱩᱜ ᱪᱮ ᱟᱵᱚᱣᱟᱜ ᱨᱚᱲ ᱦᱩᱭᱩᱜ, ᱚᱞ ᱦᱩᱭᱩᱜ ᱛᱟᱵᱚ ᱰᱤᱯᱷᱟᱨᱮᱱᱴ ᱛᱟᱦᱮᱱᱟ᱾ ᱱᱚᱣᱟ ᱢᱮᱱᱛᱮ ᱫᱚ ᱟᱵᱚ ᱵᱚ ᱟᱞᱟᱜᱟ ᱢᱮᱱᱛᱮ ᱫᱚ ᱠᱳᱭ ᱠᱟᱨᱚᱱ ᱵᱟᱝ ᱠᱟᱱᱟ, ᱡᱮ ᱠᱳᱭ ᱵᱟᱛ ᱵᱟᱝ ᱠᱟᱱᱟ᱾ ᱟᱵᱚ ᱫᱚᱵᱚ ᱥᱮᱢ ᱜᱮᱭᱟ, ᱡᱚᱛᱚ ᱜᱮ ᱥᱮᱢ᱾ ᱟᱵᱚᱣᱟᱜ ᱨᱚᱲ ᱨᱮᱜᱮ ᱱᱤᱦᱟᱹᱛᱤ ᱛᱟᱵᱚ ᱛᱤᱱᱟᱹᱜ ᱜᱟᱱ ᱪᱚ ᱚᱱᱠᱟ ᱩᱪᱪᱟᱨᱚᱱ ᱠᱚ ᱵᱷᱩᱞ ᱢᱮᱱᱟᱜᱼᱟ, ᱚᱱᱟ ᱛᱮᱜᱮ ᱟᱵᱚ ᱵᱷᱤᱛᱨᱤ ᱨᱮ ᱢᱤᱫᱴᱟᱝ ᱵᱤᱵᱟᱫ ᱦᱩᱭᱩᱜ ᱠᱟᱱᱟ᱾ ᱛᱚ ᱱᱚᱣᱟ ᱞᱟᱹᱜᱤᱫ ᱠᱷᱟᱱ ᱟᱹᱞᱤᱧ ᱞᱤᱧ ᱢᱮᱱᱟ ᱡᱮ ᱱᱚᱣᱟ ᱞᱟᱹᱜᱤᱫ ᱠᱷᱟᱱ ᱟᱵᱚ ᱢᱤᱫᱴᱤᱡ ᱵᱷᱟᱨᱚᱛ ᱞᱮᱵᱮᱞ ᱨᱮᱱᱟᱜ ᱢᱤᱫᱴᱤᱡ ᱥᱟᱶᱦᱮᱫ ᱫᱚᱨᱠᱟᱨ᱾ ᱟᱨ ᱟᱵᱚ ᱨᱤᱡᱚᱱᱟᱞ ᱞᱮᱵᱮᱞ ᱫᱚ ᱵᱟᱝᱟ, ᱢᱟᱱᱮ ᱡᱟᱦᱟᱸ ᱥᱟᱶᱦᱮᱫ ᱨᱮ ᱡᱚᱛᱚ ᱯᱚᱱᱚᱛ ᱨᱮᱱᱟᱜ ᱨᱚᱲ ᱠᱚ ᱟᱠᱚ ᱡᱟᱦᱟᱸ ᱞᱮᱠᱟ ᱠᱚ ᱨᱚᱲᱟ ᱚᱱᱠᱟ ᱦᱩᱭᱩᱜ ᱫᱚᱨᱠᱟᱨ᱾ ᱟᱨ ᱳᱰᱤᱥᱟ ᱨᱮᱱ ᱡᱩᱫᱤ ᱳᱰᱤᱥᱟ ᱦᱟᱜ ᱠᱟᱛᱷᱟ ᱛᱮᱵᱚ ᱪᱟᱞᱟᱜᱼᱟ, ᱚᱱᱠᱟ ᱦᱚᱸ ᱵᱟᱝᱟ᱾ ᱡᱚᱛᱚ ᱯᱚᱱᱚᱛ ᱨᱮᱱᱟᱜ ᱟᱠᱚᱣᱟᱜ ᱨᱚᱲ ᱛᱟᱠᱚ ᱪᱮᱫ ᱢᱮᱱᱟᱜᱼᱟ, ᱡᱟᱦᱟᱸ ᱪᱮ ᱱᱤᱥᱴᱟᱹ ᱛᱟᱦᱮᱸ ᱠᱚᱜ ᱢᱟ, ᱚᱸᱰᱮ ᱨᱮ ᱦᱤᱱᱫᱤ ᱨᱮ ᱟᱞᱚ ᱛᱟᱦᱮᱸ ᱠᱚᱜ ᱢᱟ, ᱵᱟᱝᱞᱟ ᱥᱟᱨ ᱟᱞᱚ ᱛᱟᱦᱮᱸ ᱠᱚᱜ ᱢᱟ, ᱯᱩᱨᱟᱹ ᱟᱵᱚᱣᱟᱜ ᱛᱟᱦᱮᱸ ᱠᱚᱜ ᱢᱟ᱾ ᱚᱱᱟ ᱥᱟᱶᱦᱮᱫ ᱟᱵᱚ ᱯᱟᱸᱡᱟ ᱦᱩᱭᱩᱜ ᱟᱵᱚᱱᱟ᱾ ᱟᱨ ᱡᱩᱫᱤ ᱟᱠᱚ ᱡᱟᱦᱟᱸᱭ ᱠᱚ ᱦᱤᱱᱫᱤ ᱮᱨᱤᱭᱟ ᱨᱮᱱ ᱦᱚᱲ ᱡᱩᱫᱤ ᱦᱤᱱᱫᱤ ᱥᱟᱞᱟᱜ ᱢᱮᱥᱟᱦᱟᱜ ᱥᱟᱶᱦᱮᱫ ᱠᱚ ᱠᱩᱥᱤᱭᱟᱜ ᱠᱟᱱᱟ, ᱚᱱᱟ ᱫᱚ ᱳᱰᱤᱥᱟ ᱨᱮᱱ ᱦᱚᱲ ᱵᱟᱠᱚ ᱠᱩᱥᱤᱭᱟᱜᱼᱟ᱾ ᱚᱱᱟᱛᱮ ᱟᱵᱚ ᱡᱟᱦᱟᱸ ᱜᱮ ᱢᱤᱫᱴᱤᱡ ᱟᱵᱚᱣᱟᱜ ᱨᱚᱲ ᱡᱟᱦᱟᱸ ᱦᱩᱭᱩᱜ, ᱱᱚᱝᱠᱟᱱᱟᱜ ᱦᱩᱭ ᱠᱚᱜ ᱢᱟ, ᱡᱟᱦᱟᱸ ᱪᱮ ᱮᱴᱟᱜ ᱞᱮᱝᱜᱩᱭᱮᱡᱽ ᱥᱟᱞᱟᱜ ᱟᱞᱚ ᱛᱟᱦᱮᱸ ᱠᱚᱜ ᱢᱟ᱾ ᱟᱨ ᱚᱱᱠᱟᱱᱟᱜ ᱡᱩᱫᱤ ᱟᱵᱚ ᱵᱮᱱᱟᱣ ᱫᱟᱲᱮᱭᱟᱜ ᱠᱷᱟᱱ ᱫᱚ ᱵᱷᱟᱹᱜᱤᱜᱼᱟ ᱢᱮᱱᱛᱮ ᱤᱧᱟᱹᱜ ᱩᱭᱦᱟᱹᱨ᱾ ᱟᱹᱰᱤ ᱱᱟᱯᱟᱭ ᱠᱟᱛᱷᱟ ᱟᱨ ᱟᱹᱰᱤ ᱢᱚᱡᱽ ᱢᱚᱡᱽ ᱠᱟᱛᱷᱟᱢ ᱫᱚᱦᱚ ᱠᱮᱫᱟ, ᱡᱮ ᱵᱚᱞᱮ ᱡᱟᱦᱟᱸᱭ ᱦᱚᱸᱠᱚ ᱵᱩᱡᱷᱟᱹᱣ ᱠᱟᱜ ᱜᱮᱭᱟ, ᱡᱮᱛᱱᱟ ᱵᱤ ᱧᱮᱧᱮᱞᱤᱭᱟᱹ ᱢᱮᱱᱟᱜ ᱠᱚᱣᱟ, ᱛᱤᱱᱟᱹᱜ ᱦᱟᱹᱵᱤᱡ ᱠᱚ ᱧᱮᱞ ᱠᱟᱜ, ᱡᱟᱦᱟᱸ ᱠᱟᱛᱷᱟ ᱠᱚ ᱵᱩᱡᱷᱟᱹᱣ ᱠᱟᱜ ᱜᱮᱭᱟ᱾ ᱟᱫᱚ ᱱᱚᱰᱮ ᱠᱷᱚᱱ ᱢᱤᱫᱴᱮᱡ ᱢᱮᱥᱮᱡᱽ ᱤᱧ ᱮᱢᱟ ᱯᱮᱭᱟ, ᱡᱮᱛᱱᱟ ᱵᱤ ᱟᱵᱚ ᱥᱟᱱᱛᱟᱲ ᱥᱚᱢᱟᱡᱽ ᱨᱮ ᱦᱚᱲ ᱦᱮᱱᱟᱜ ᱵᱚᱱᱟ, ᱟᱯᱮ ᱚᱠᱟ ᱞᱮᱠᱟᱛᱮ ᱢᱚᱱᱮ ᱯᱮ ᱠᱟᱱᱟ ᱨᱚᱲ, ᱨᱚᱲ ᱯᱮ, ᱞᱮᱠᱤᱱ ᱨᱚᱲ ᱞᱟᱹᱜᱤᱫ ᱛᱮ ᱟᱞᱚ ᱯᱮ ᱨᱮᱯᱮᱡᱚᱜᱼᱟ᱾ ᱨᱮᱯᱮᱡ ᱞᱮᱱᱠᱷᱟᱱ ᱟᱵᱚᱣᱟᱜ ᱥᱚᱢᱟᱡᱽ ᱜᱮ ᱵᱟᱹᱲᱤᱡᱚᱜᱼᱟ, ᱥᱮ ᱵᱟᱝ? ᱵᱟᱝᱜᱟᱞ ᱨᱮ ᱵᱟᱝᱜᱟᱞ ᱞᱮᱠᱟ ᱠᱚ ᱨᱚᱲ ᱦᱚᱪᱚᱣᱟᱱ ᱜᱮ, ᱩᱲᱤᱥᱥᱟ ᱨᱮ ᱩᱲᱤᱥᱥᱟ ᱞᱮᱠᱟ ᱠᱚ ᱨᱚᱲ ᱦᱚᱪᱚᱣᱟᱱ ᱜᱮ, ᱞᱮᱠᱤᱱ ᱦᱚᱲ ᱛᱮᱜᱮ ᱨᱚᱲ ᱢᱮ᱾ ᱢᱤᱫ ᱵᱟᱨ ᱠᱟᱛᱷᱟ ᱟᱞᱟᱫᱟᱜ ᱜᱮᱭᱟ, ᱠᱳᱭ ᱵᱟᱛ ᱵᱟᱝ ᱠᱟᱱᱟ, ᱞᱮᱠᱤᱱ ᱮᱱ ᱦᱚᱸ ᱥᱟᱱᱛᱟᱲ ᱛᱮᱜᱮ ᱨᱚᱲ ᱢᱮ᱾ ᱱᱤᱭᱟᱹ ᱜᱮ ᱢᱤᱫᱴᱮᱡ ᱟᱯᱮ ᱢᱤᱫᱴᱮᱡ ᱢᱮᱥᱮᱡᱽ ᱤᱧ ᱮᱢᱟ ᱯᱮ ᱠᱟᱱᱟ᱾ ᱟᱨ ᱟᱹᱰᱤ ᱥᱟᱨᱦᱟᱣ ᱜᱚᱝᱠᱮ, ᱟᱨ ᱫᱟᱢᱟᱱ ᱠᱟᱛᱷᱟ ᱫᱚᱦᱚᱭ ᱞᱟᱹᱜᱤᱫ ᱛᱮ ᱚᱱᱟ ᱜᱮ ᱥᱟᱨᱦᱟᱣ᱾ ᱡᱚᱦᱟᱨ, ᱡᱚᱦᱟᱨ᱾ ᱢᱟ ᱛᱚᱵᱮ ᱡᱚᱦᱟᱨ ᱜᱮ᱾ ᱡᱚᱦᱟᱨ᱾